ᱚᱱᱚᱞᱤᱭᱟᱹ ᱜᱚᱲᱚᱢ, ᱟᱸᱜᱟ ᱢᱟᱨᱥᱟᱞ ᱮᱱ ᱫᱚ, ᱵᱟᱢ ᱫᱟᱜ ᱦᱩᱛᱩᱢᱚᱜᱼᱟ? ᱴᱷᱤᱠ ᱥᱚᱢᱚᱭ ᱨᱮ ᱫᱟᱜ ᱩᱰᱩᱠᱚᱜᱼᱟ ᱜᱚᱲᱚᱢ, ᱴᱷᱤᱠ ᱥᱚᱢᱚᱭ ᱨᱮ᱾ ᱫᱩ, ᱫᱟᱜ ᱦᱩᱛᱩᱢᱚᱜ ᱢᱮ᱾ ᱚᱱᱚᱞᱤᱭᱟᱹ ᱜᱚᱲᱚᱢ, ᱛᱤᱦᱤᱧ ᱫᱚ ᱪᱮᱫ ᱥᱟᱛᱟᱢ ᱤᱫᱤ ᱠᱟᱛᱮᱢ ᱚᱞᱮᱫ ᱠᱟᱱᱟ? ᱛᱤᱦᱤᱧ ᱫᱚ ᱟᱹᱰᱤ ᱡᱤᱞᱤᱧ ᱢᱤᱫᱴᱟᱝ ᱥᱟᱛᱟᱢ ᱪᱮᱛᱟᱱ ᱨᱤᱧ ᱚᱞᱮᱫ ᱠᱟᱱᱟ᱾ ᱟᱹᱰᱤ ᱡᱤᱞᱤᱧ ᱢᱤᱫᱴᱟᱝ ᱥᱟᱛᱟᱢ᱾ ᱟᱫᱚ ᱚᱱᱟᱜᱮ ᱠᱩᱞᱤ ᱵᱷᱟᱹᱵᱤᱛᱚᱜ ᱠᱟᱱᱟ, ᱚᱱᱟ ᱚᱞᱤᱧ ᱯᱩᱨᱟᱹᱣ ᱫᱟᱲᱮᱭᱟᱜᱼᱟ ᱥᱮ ᱵᱟᱝ? ᱤᱧᱟᱹᱜ ᱟᱥ ᱠᱩᱠᱢᱩ ᱥᱟᱹᱨᱤᱭᱟ ᱥᱮ ᱵᱟᱝ? ᱥᱟᱹᱨᱤᱭᱟ ᱚᱱᱚᱞᱤᱭᱟᱹ ᱜᱚᱲᱚᱢ, ᱥᱟᱹᱨᱤᱭᱟ᱾ ᱤᱧᱤᱧ ᱵᱟᱲᱟᱭᱟ, ᱟᱢᱟᱜ ᱚᱞ ᱟᱹᱰᱤ ᱜᱮ ᱱᱟᱯᱟᱭ ᱛᱟᱢᱟ, ᱟᱹᱰᱤ ᱜᱮ ᱥᱚᱨᱮᱥ ᱛᱟᱢᱟ᱾ ᱱᱚᱣᱟ ᱫᱤᱥᱚᱢ ᱨᱮᱱ ᱢᱟᱹᱱᱢᱤ ᱟᱢᱟᱜ ᱚᱞ ᱯᱩᱛᱷᱤ ᱯᱚᱛᱚᱵ ᱠᱚᱠᱚ ᱯᱟᱲᱦᱟᱣ ᱞᱮᱠᱷᱟᱱ ᱥᱮ, ᱧᱮᱞᱟᱢ ᱟᱹᱰᱤ ᱠᱚ ᱥᱟᱨᱦᱟᱣ ᱢᱮᱭᱟ᱾ ᱟᱨᱮᱢ ᱧᱮᱞᱟ, ᱥᱚᱨᱠᱟᱨ ᱯᱟᱦᱴᱟ ᱠᱷᱚᱱ ᱥᱤᱨᱯᱟᱹ ᱦᱚᱸᱢ ᱧᱟᱢᱟ᱾ ᱞᱟᱸᱫᱟ ᱦᱚᱪᱚ ᱠᱤᱫᱤᱧᱟᱢ ᱜᱚᱲᱚᱢ, ᱞᱟᱸᱫᱟ ᱦᱚᱪᱚ ᱠᱤᱫᱤᱧᱟᱢ᱾ ᱥᱚᱨᱠᱟᱨ ᱯᱟᱦᱴᱟ ᱠᱷᱚᱱᱤᱧ ᱥᱤᱨᱯᱟᱹ ᱠᱚ ᱮᱢᱟᱣᱟᱹᱧᱟᱹ? ᱪᱮᱫᱟᱜ ᱵᱟᱝᱟ ᱚᱱᱚᱞᱤᱭᱟᱹ ᱜᱚᱲᱚᱢ? ᱡᱟᱣ ᱥᱮᱨᱢᱟ ᱜᱮᱛᱚ ᱛᱤᱱᱟᱹᱜ ᱚᱱᱚᱞᱤᱭᱟᱹ, ᱚᱱᱚᱲᱤᱭᱟᱹ ᱠᱚ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱜ ᱠᱚᱣᱟ᱾ ᱴᱷᱤᱠ, ᱴᱷᱤᱠ ᱠᱟᱛᱷᱟᱢ ᱞᱟᱹᱭ ᱠᱟᱜᱼᱟ ᱜᱚᱲᱚᱢ᱾ ᱡᱟᱣ ᱥᱮᱨᱢᱟ ᱜᱮ ᱥᱚᱨᱠᱟᱨ ᱯᱟᱦᱴᱟ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱟᱹ, ᱠᱚᱵᱤ ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱥᱤᱨᱯᱟᱹ, ᱞᱟᱞ ᱥᱩᱠᱨᱟ ᱳᱨᱟᱝ, ᱟᱵᱚᱨᱮᱱ ᱵᱤᱨ ᱦᱩᱞᱜᱟᱹᱨᱤᱭᱟᱹ ᱥᱤᱫᱩ ᱠᱟᱹᱱᱦᱩ ᱩᱱᱩᱭᱦᱟᱹᱨ ᱥᱤᱨᱯᱟᱹ ᱠᱚ, ᱟᱵᱚᱨᱮᱱ ᱩᱱᱠᱩ ᱜᱟᱹᱠᱷᱩᱲᱟᱱ ᱚᱱᱚᱞᱤᱭᱟᱹ, ᱚᱱᱚᱬᱦᱤᱭᱟᱹ ᱠᱚ ᱡᱟᱣ ᱥᱮᱨᱢᱟ ᱜᱮᱠᱚ ᱮᱢᱟ ᱠᱚᱣᱟ᱾ ᱢᱮᱱᱠᱷᱟᱱ ᱵᱟᱲᱟᱭᱟᱢ ᱜᱚᱲᱚᱢ, ᱩᱱᱠᱩ ᱫᱚ ᱟᱹᱰᱤ ᱞᱟᱥᱮᱨ ᱦᱟᱛᱟᱝ ᱚᱱᱚᱞᱤᱭᱟᱹ ᱠᱟᱱᱟ ᱠᱚ, ᱟᱹᱰᱤ ᱟᱹᱛᱷᱟᱹᱱ ᱯᱩᱛᱷᱤ ᱯᱚᱛᱚᱵ ᱠᱚᱠᱚ ᱚᱞ ᱟᱠᱟᱫ᱾ ᱢᱮᱱᱠᱷᱟᱱ ᱚᱱᱚᱞᱤᱭᱟᱹ ᱜᱚᱲᱚᱢ, ᱟᱢ ᱦᱚᱸᱛᱚ ᱟᱹᱰᱤ ᱟᱹᱛᱷᱟᱹᱱ ᱯᱩᱛᱷᱤ ᱯᱚᱛᱚᱵ ᱠᱚᱢ ᱚᱞ ᱟᱠᱟᱫᱼᱟ᱾ ᱤᱧ ᱚᱞ ᱟᱠᱟᱫ ᱚᱱᱟ ᱯᱩᱛᱷᱤ ᱠᱚᱫᱚ ᱚᱞ ᱠᱟᱛᱮ ᱚᱱᱟ ᱯᱟᱠᱷᱟ ᱨᱮ ᱥᱟᱡᱟᱣ ᱟᱠᱟᱱ ᱥᱟᱡᱟᱣ ᱨᱮᱜᱮ ᱢᱮᱱᱟᱜ ᱜᱚᱲᱚᱢ᱾ ᱴᱟᱠᱟ ᱯᱚᱭᱥᱟ ᱟᱱᱟᱴ ᱛᱮ ᱢᱤᱫᱴᱟᱝ ᱦᱚᱸ ᱵᱟᱹᱧ ᱩᱪᱷᱟᱹᱱ ᱥᱚᱫᱚᱨ ᱫᱟᱲᱮ ᱠᱟᱣᱫᱟ᱾ ᱵᱟᱲᱟᱭᱟᱢ ᱜᱚᱲᱚᱢ, ᱤᱧ ᱫᱚ ᱥᱚᱨᱠᱟᱨ ᱯᱟᱦᱴᱟ ᱠᱷᱚᱱ ᱥᱤᱨᱯᱟᱹ ᱧᱟᱢ ᱟᱥᱛᱮ ᱫᱚ ᱤᱧ ᱫᱚ ᱵᱟᱹᱧ ᱚᱞᱮᱫ ᱠᱟᱱᱟ᱾ ᱤᱧᱟᱹᱜ ᱚᱞ ᱯᱟᱲᱦᱟᱣ ᱠᱟᱛᱮ ᱡᱩᱫᱤ ᱫᱤᱥᱚᱢ ᱨᱮᱱ ᱢᱟᱹᱱᱢᱤ ᱠᱚ ᱮᱵᱷᱮᱱᱚᱜᱼᱟ, ᱪᱮᱸᱜᱷᱟᱜᱼᱟ, ᱪᱤᱨᱜᱟᱹᱞᱚᱜᱼᱟ, ᱵᱩᱜᱤ ᱵᱟᱹᱲᱤᱡ ᱦᱩᱫᱤᱥ ᱫᱤᱠᱟᱹᱥ ᱠᱚ ᱟᱸᱜᱚᱪᱟ, ᱮᱱᱠᱷᱟᱱ ᱜᱮ ᱤᱧᱟᱹᱜ ᱚᱞ ᱯᱩᱨᱟᱹᱜ ᱟᱹᱧ ᱢᱮᱱᱛᱮᱧ ᱢᱚᱱᱮᱭᱟ᱾ ᱢᱮᱱᱠᱷᱟᱱ ᱜᱚᱲᱚᱢ, ᱡᱟᱦᱟᱸ ᱞᱮᱠᱟ ᱤᱧᱟᱹᱜ ᱩᱢᱮᱨ ᱦᱩᱭᱮᱱ ᱛᱤᱧᱟᱹ, ᱢᱚᱱᱮ ᱦᱩᱭᱩᱜ ᱠᱟᱱᱟ, ᱤᱧᱟᱹᱜ ᱟᱸᱥ ᱠᱩᱠᱢᱩ ᱫᱚ ᱟᱫᱚ ᱵᱟᱝ ᱯᱩᱨᱟᱹᱜᱼᱟ ᱜᱚᱲᱚᱢ᱾ ᱵᱟᱝᱟ, ᱵᱟᱝᱟ, ᱚᱱᱚᱞᱤᱭᱟᱹ ᱜᱚᱲᱚᱢ᱾ ᱚᱱᱚᱞᱤᱭᱟᱹ ᱜᱚᱲᱚᱢ, ᱟᱢᱟᱜ ᱢᱚᱱᱮ ᱡᱤᱣᱤ ᱟᱞᱚᱢ ᱦᱩᱞᱟᱹᱥᱟ ᱵᱷᱟᱸᱜᱟᱭ ᱛᱟᱢᱟ᱾ ᱚᱱᱚᱞᱤᱭᱟᱹ ᱜᱚᱲᱚᱢ, ᱤᱧ ᱥᱮ ᱡᱩᱫᱤ ᱪᱟᱹᱠᱨᱤ ᱧᱟᱢᱟ, ᱡᱚᱛᱚ ᱠᱷᱚᱱ ᱞᱟᱦᱟᱛᱮ ᱟᱢᱟᱜ ᱚᱱᱟ ᱯᱩᱛᱷᱤ ᱯᱚᱛᱚᱵ ᱠᱚᱜᱮᱧ ᱪᱷᱟᱯᱟ ᱥᱚᱫᱚᱨ ᱠᱟᱛᱟᱢᱟ᱾ ᱦᱮᱸ, ᱟᱢᱟᱜ ᱠᱟᱛᱷᱟ ᱠᱚ ᱟᱸᱡᱚᱢ ᱠᱟᱛᱮ ᱢᱚᱱᱮ ᱡᱤᱣᱤ ᱨᱮ ᱟᱹᱰᱤ ᱡᱳᱨ ᱫᱤᱞᱤᱧ ᱟᱴᱠᱟᱨ ᱠᱮᱭᱟ ᱜᱚᱲᱚᱢ᱾ ᱥᱟᱹᱨᱤᱧ ᱞᱟᱹᱭᱫᱟ ᱚᱱᱚᱞᱤᱭᱟᱹ ᱜᱚᱲᱚᱢ᱾ ᱟᱪᱪᱷᱟ ᱚᱱᱚᱞᱤᱭᱟᱹ ᱜᱚᱲᱚᱢ, ᱩᱱᱤ ᱦᱩᱰᱤᱧ ᱜᱚᱲᱚᱢ ᱵᱟ ᱛᱟᱠᱚ ᱨᱮᱱ ᱦᱩᱰᱤᱧ ᱵᱟ ᱫᱚ, ᱡᱟᱦᱟᱸᱭ ᱠᱳᱞᱠᱟᱛᱟ ᱵᱟᱡᱟᱨ ᱨᱮᱠᱚ ᱛᱟᱦᱮᱸ, ᱞᱟᱦᱟ ᱵᱟᱨ ᱦᱮᱡ ᱠᱟᱛᱮ ᱟᱢᱟᱜ ᱯᱩᱛᱷᱤ ᱯᱚᱛᱚᱵ ᱠᱚ ᱤᱫᱤ ᱠᱮᱫᱟ ᱪᱷᱟᱯᱟ ᱥᱚᱫᱚᱨ ᱞᱟᱹᱜᱤᱫ, ᱟᱫᱚ ᱵᱟᱭ ᱪᱷᱟᱯᱟ ᱥᱚᱫᱚᱨ ᱟᱠᱟᱫ ᱛᱮ? ᱦᱮᱸ ᱜᱚᱲᱚᱢ, ᱚᱱᱠᱟ ᱢᱟ ᱤᱧᱟᱹᱜ ᱚᱞ ᱯᱟᱥᱱᱟᱣ ᱞᱟᱹᱜᱤᱫ ᱟᱹᱛᱷᱟᱹᱱ ᱦᱚᱲ ᱜᱮᱠᱚ ᱤᱫᱤ ᱠᱟᱫᱟ, ᱢᱮᱱᱠᱷᱟᱱ ᱱᱤᱛ ᱦᱟᱹᱵᱤᱡ ᱛᱮ ᱚᱠᱚᱭ ᱦᱚᱸ ᱢᱤᱫᱴᱟᱝ ᱦᱚᱸ ᱵᱟᱠᱚ ᱩᱪᱷᱟᱹᱱ ᱥᱚᱫᱚᱨ ᱟᱠᱟᱫ ᱛᱤᱧᱟᱹ᱾ ᱚᱱᱚᱞᱤᱭᱟᱹ ᱜᱚᱲᱚᱢ, ᱟᱢ ᱫᱚ ᱪᱮᱫ ᱮᱢ ᱩᱭᱦᱟᱹᱨ ᱟᱠᱟᱫ ᱛᱟᱦᱮᱱᱟ? ᱢᱟ ᱚᱞ ᱢᱮ, ᱤᱧ ᱫᱚ ᱫᱟᱜ ᱢᱟᱹᱰᱤ ᱠᱚᱧ ᱧᱮᱞ ᱞᱮ ᱛᱟᱵᱚᱱ ᱜᱮ᱾ ᱟᱭᱳ ᱛᱟᱹᱠᱤᱱ ᱦᱟᱸᱜ ᱟᱨ ᱜᱷᱟᱹᱲᱤ ᱠᱷᱟᱱ ᱜᱮ ᱦᱟᱸᱜ ᱠᱤᱱ ᱦᱤᱡᱩᱜᱼᱟ ᱵᱟᱹᱥᱭᱟᱹᱢ ᱫᱟᱜ ᱢᱟᱹᱰᱤ ᱡᱚᱢ᱾ ᱤᱧ ᱫᱚ ᱧᱮᱞ ᱞᱮᱜᱮ ᱫᱟᱜ ᱢᱟᱹᱰᱤ ᱠᱚ᱾ ᱟᱭᱳ ᱛᱟᱹᱠᱤᱱ ᱠᱟᱹᱢᱤ ᱠᱤᱱ ᱪᱟᱞᱟᱣ ᱠᱟᱱᱟ᱾ ᱦᱮᱸ, ᱟᱢ ᱫᱚ ᱢᱟ ᱚᱱᱟ ᱡᱚᱢᱟᱜ ᱠᱚ ᱛᱮᱭᱟᱨ ᱛᱟᱵᱚᱱ ᱢᱮ᱾ ᱱᱤᱛᱚᱜ ᱜᱮ ᱦᱟᱸᱜ, ᱦᱮᱸ, ᱠᱟᱹᱢᱤ ᱠᱷᱚᱱ ᱦᱟᱸᱜ ᱠᱤᱱ ᱦᱤᱡᱩᱜᱼᱟ᱾ ᱟᱪᱪᱷᱟ ᱚᱱᱚᱞᱤᱭᱟᱹ ᱜᱚᱲᱚᱢ, ᱟᱹᱰᱤ ᱡᱮᱞᱮᱧ ᱢᱤᱫᱴᱮᱡ ᱥᱟᱛᱟᱢ ᱮᱢ ᱞᱟᱹᱭ ᱠᱮᱫ ᱫᱚ, ᱟᱫᱚ ᱪᱮᱫ ᱮᱢ ᱚᱞᱮᱫ ᱛᱮ? ᱳᱭ, ᱳᱭ ᱜᱚᱲᱚᱢ, ᱟᱹᱰᱤ ᱡᱤᱞᱤᱧ ᱢᱤᱫᱴᱟᱝ, ᱟᱹᱰᱤ ᱡᱤᱞᱤᱧ ᱢᱤᱫᱴᱟᱝ ᱥᱟᱛᱟᱢ᱾ ᱤᱧ ᱡᱟᱦᱟᱸ ᱥᱟᱛᱟᱢ ᱪᱮᱛᱟᱱ ᱨᱤᱧ ᱚᱞᱮᱫ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱨᱮᱭᱟᱜ ᱩᱛᱱᱟᱹᱣ ᱞᱟᱦᱟᱱᱛᱤ᱾ ᱥᱟᱱᱛᱟᱲᱤ ᱯᱟᱹᱨᱥᱤ ᱨᱮᱱᱟᱜ ᱩᱛᱱᱟᱹᱣ ᱞᱟᱦᱟᱱᱛᱤ? ᱳᱭ ᱜᱚᱲᱚᱢ, ᱦᱳᱭ ᱧᱮᱞ ᱢᱮ, ᱧᱮᱞ ᱧᱮᱞ ᱛᱮᱜᱮ ᱥᱮᱴᱮᱨ ᱮᱱᱟ 2025 ᱚᱞᱪᱤᱠᱤ ᱢᱤᱥᱚᱱ᱾ 2025 ᱚᱞᱪᱤᱠᱤ ᱢᱤᱥᱚᱱ? ᱦᱳᱭ, ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱯᱟᱹᱨᱥᱤ ᱚᱞ ᱛᱚᱞ ᱞᱟᱹᱜᱤᱫ ᱥᱟᱱᱛᱟᱲᱤ ᱯᱟᱹᱨᱥᱤ ᱪᱟᱨᱪᱟᱣ ᱞᱟᱹᱜᱤᱫ ᱚᱞᱪᱤᱠᱤ ᱟᱠᱷᱚᱨᱮ ᱵᱮᱱᱟᱣ ᱠᱮᱫᱟ᱾ ᱚᱱᱟ ᱟᱠᱷᱚᱨ ᱧᱮᱞ ᱧᱮᱞ ᱛᱮᱜᱮ ᱱᱚᱜᱼᱚᱭ ᱟᱨ ᱠᱤᱪᱷᱩ ᱫᱤᱱ ᱛᱟᱭᱱᱚᱢ ᱠᱷᱟᱱ ᱜᱮ 100 ᱥᱮᱨᱢᱟ ᱩᱢᱮᱨ ᱦᱩᱭ ᱜᱚᱫ ᱮᱱᱟ᱾ ᱵᱟᱲᱟᱭᱟᱢ ᱜᱚᱲᱚᱢ, ᱩᱱᱤ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱚᱱᱟ ᱚᱞᱪᱤᱠᱤ ᱟᱠᱷᱚᱨ ᱵᱷᱟᱨᱚᱛ ᱥᱚᱨᱠᱟᱨ, ᱯᱚᱪᱷᱤᱢ ᱵᱟᱝᱞᱟ ᱯᱚᱱᱚᱛ ᱥᱚᱨᱠᱟᱨ ᱢᱟᱹᱱ ᱥᱟᱨᱦᱟᱣ ᱠᱤᱱ ᱮᱢᱟᱣᱟᱫᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱜᱚᱲᱚᱢ, ᱱᱚᱣᱟ ᱰᱤᱰᱤᱦᱟᱹᱛ ᱟᱹᱛᱩ ᱴᱚᱞᱟ ᱨᱮᱱ ᱥᱟᱭᱠᱟᱲᱟ 90 ᱡᱚᱱᱟ ᱥᱟᱱᱛᱟᱲ ᱦᱚᱲ ᱜᱮ ᱚᱞᱪᱤᱠᱤ ᱟᱠᱷᱚᱨ ᱛᱮ ᱵᱟᱠᱚ ᱚᱞ ᱯᱟᱲᱦᱟᱣ ᱫᱟᱲᱮᱭᱟᱜᱼᱟ᱾ ᱚᱞᱪᱤᱠᱤ ᱟᱠᱷᱚᱨ ᱛᱮ ᱵᱟᱠᱚ ᱚᱞ ᱯᱟᱲᱦᱟᱣ ᱫᱟᱲᱮᱭᱟᱜᱼᱟ? ᱢᱮᱱᱠᱷᱟᱱ ᱚᱱᱚᱞᱤᱭᱟᱹ ᱜᱚᱲᱚᱢ, ᱮᱱ ᱨᱮᱦᱚᱸ ᱛᱚ ᱟᱭᱢᱟ ᱥᱠᱩᱞ ᱠᱚᱞᱮᱡᱽ ᱠᱚᱨᱮ ᱟᱞᱮ ᱞᱮ ᱚᱞᱚᱜ ᱠᱟᱱᱟ᱾ ᱴᱷᱤᱠ᱾ ᱮᱴᱟᱜ ᱮᱴᱟᱜ ᱪᱤᱠᱤ ᱠᱚᱛᱮ ᱟᱯᱮ ᱥᱟᱱᱛᱟᱲᱤ ᱯᱟᱹᱨᱥᱤ ᱮᱴᱟᱜ ᱚᱱᱟ ᱠᱚᱞᱮᱡᱽ ᱠᱚᱨᱮ ᱯᱮ ᱚᱞ ᱟᱹᱠᱤᱞᱚᱜ ᱠᱟᱱᱟ᱾ ᱢᱮᱱᱠᱷᱟᱱ ᱵᱟᱲᱟᱭᱟᱢ ᱜᱚᱲᱚᱢ, ᱚᱱᱟ ᱫᱚ ᱠᱟᱠᱤ ᱟᱭᱳ ᱞᱮᱠᱟ᱾ ᱠᱟᱠᱤ ᱟᱭᱳ ᱞᱮᱠᱟ? ᱦᱳᱭ ᱜᱚᱲᱚᱢ, ᱠᱟᱠᱤ ᱟᱭᱳ ᱦᱚᱸ ᱟᱭᱳ ᱠᱟᱱ ᱨᱮᱦᱚᱸᱭ, ᱡᱟᱱᱟᱢ ᱟᱭᱳ ᱚᱱᱟ ᱥᱚᱦᱟᱜ ᱫᱩᱞᱟᱹᱲ ᱫᱟᱭᱟ ᱢᱟᱭᱟ ᱫᱚ ᱵᱟᱝ ᱥᱟᱨᱥᱟᱜᱼᱟ ᱜᱚᱲᱚᱢ᱾ ᱵᱟᱝ ᱥᱟᱨᱥᱟᱜᱼᱟ? ᱮᱴᱟᱜ ᱮᱴᱟᱜ ᱪᱤᱠᱤ ᱠᱚᱛᱮ ᱟᱯᱮ ᱥᱟᱱᱛᱟᱲᱤ ᱯᱟᱹᱨᱥᱤ ᱯᱮ ᱚᱞ ᱟᱹᱠᱤᱞᱚᱜ ᱠᱟᱱᱟ, ᱢᱮᱱᱠᱷᱟᱱ ᱚᱱᱟ ᱛᱮᱫᱚ ᱥᱟᱱᱛᱟᱲᱤ ᱯᱟᱹᱨᱥᱤ ᱨᱮᱱᱟᱜ ᱡᱚᱛᱷᱟᱛ ᱨᱤᱦᱤᱴ ᱩᱛᱱᱟᱹᱣ ᱫᱚ ᱵᱟᱭ ᱦᱩᱭ ᱫᱟᱲᱮᱭᱟᱜᱼᱟ ᱜᱚᱲᱚᱢ᱾ ᱩᱛᱱᱟᱹᱣ ᱵᱟᱭ ᱦᱩᱭ ᱫᱟᱲᱮᱭᱟᱜᱼᱟ? ᱪᱤᱠᱟᱹᱛᱮ ᱦᱩᱭᱩᱜᱼᱟ ᱜᱚᱲᱚᱢ? ᱦᱳᱭ, ᱧᱮᱞ ᱢᱮ, ᱩᱲᱤᱭᱟᱹ ᱠᱚᱣᱟᱜ ᱩᱲᱤᱭᱟᱹ ᱞᱤᱯᱤ, ᱚᱥᱚᱢᱤᱭᱟᱹ ᱠᱚᱣᱟᱜ ᱚᱥᱚᱢᱤᱭᱟᱹ ᱞᱤᱯᱤ, ᱵᱟᱝᱜᱟᱞᱤ ᱠᱚᱣᱟᱜ ᱵᱟᱝᱞᱟ ᱞᱤᱯᱤ, ᱚᱱᱠᱟᱜᱮ ᱟᱵᱚ ᱥᱟᱱᱛᱟᱲ ᱡᱟᱹᱛᱤᱭᱟᱜ ᱫᱚ ᱚᱞᱪᱤᱠᱤ᱾ ᱚᱞᱪᱤᱠᱤ? ᱦᱳᱭ, ᱱᱚᱣᱟ ᱫᱚ ᱟᱹᱰᱤ ᱢᱟᱨᱟᱝ ᱢᱤᱫᱴᱟᱝ ᱟᱭᱰᱮᱱᱴᱤᱴᱤ ᱠᱟᱱ ᱛᱟᱵᱚᱱᱟ᱾ ᱱᱚᱣᱟ ᱫᱚ ᱟᱵᱚᱣᱟᱜ ᱟᱹᱰᱤ ᱢᱟᱨᱟᱝ ᱢᱤᱫᱴᱮᱱ ᱟᱭᱰᱮᱱᱴᱤᱴᱤ ᱠᱟᱱ ᱛᱟᱵᱚᱱᱟ᱾ ᱦᱮᱸ, ᱚᱞᱪᱤᱠᱤ ᱟᱠᱷᱚᱨ ᱛᱮ ᱥᱟᱱᱛᱟᱲᱤ ᱯᱟᱹᱨᱥᱤ ᱵᱟᱝ ᱪᱟᱨᱪᱟᱣ ᱞᱮᱠᱷᱟᱱ, ᱮᱸᱰᱮᱠᱷᱟᱱ ᱟᱵᱚ ᱥᱟᱱᱛᱟᱲ ᱡᱟᱹᱛᱤᱭᱟᱜ ᱟᱹᱰᱤ ᱢᱟᱨᱟᱝ ᱢᱤᱫᱴᱟᱝ ᱟᱭᱰᱮᱱᱴᱤᱴᱤ ᱵᱟᱝ ᱛᱟᱦᱮᱱᱟ᱾ ᱢᱮᱱᱠᱷᱟᱱ ᱚᱱᱚᱞᱤᱭᱟᱹ ᱜᱚᱲᱚᱢ, ᱮᱱ ᱨᱮᱦᱚᱸ ᱛᱚ ᱟᱹᱰᱤ ᱟᱭᱢᱟ ᱦᱚᱲ ᱜᱮ ᱚᱞᱪᱤᱠᱤ ᱨᱮᱠᱚ ᱵᱤᱨᱳᱫᱚᱜ ᱠᱟᱱᱟ᱾ ᱴᱷᱤᱠ᱾ ᱦᱮᱸ, ᱴᱷᱤᱠ ᱠᱟᱛᱷᱟᱢ ᱞᱟᱹᱭ ᱠᱟᱜᱼᱟ ᱜᱚᱲᱚᱢ᱾ ᱟᱹᱰᱤ ᱡᱚᱛᱷᱟᱛ ᱠᱟᱛᱷᱟᱢ ᱞᱟᱹᱭ ᱠᱟᱜᱼᱟ᱾ ᱟᱭᱢᱟ ᱦᱚᱲ ᱜᱮ ᱥᱟᱱᱛᱟᱲᱤ ᱚᱞᱪᱤᱠᱤ ᱛᱮ ᱚᱞ ᱯᱟᱲᱦᱟᱣ ᱞᱟᱹᱜᱤᱫ ᱠᱚ ᱵᱤᱨᱳᱫᱮᱫ ᱠᱟᱱᱟ᱾ ᱟᱭᱢᱟ ᱦᱚᱲ ᱜᱮ ᱚᱞᱪᱤᱠᱤ ᱟᱠᱷᱚᱨ ᱵᱟᱠᱚ ᱠᱩᱥᱤᱭᱟᱜ ᱠᱟᱱᱟ᱾ ᱵᱟᱲᱟᱭᱟᱢ ᱜᱚᱲᱚᱢ, ᱩᱱᱠᱩ ᱫᱚ ᱱᱟᱯᱟᱭ ᱢᱟᱹᱱᱢᱤ ᱫᱚᱠᱚ ᱵᱟᱝ ᱠᱟᱱᱟ᱾ ᱩᱱᱠᱩ ᱫᱚ ᱥᱟᱶᱛᱟ ᱨᱮᱱ ᱜᱟᱰᱨᱟ ᱠᱟᱱᱟ ᱠᱚ᱾ ᱩᱱᱠᱩ ᱫᱚ ᱥᱟᱱᱛᱟᱲ ᱨᱮᱱ ᱵᱷᱟᱝᱠᱟᱲᱟ ᱢᱟᱹᱱᱢᱤ ᱠᱟᱱᱟ ᱠᱚ᱾ ᱟᱠᱚᱣᱟᱜ ᱥᱟᱨᱛᱷᱚ ᱞᱟᱹᱜᱤᱫ, ᱟᱠᱚᱣᱟᱜ ᱡᱟᱱᱟᱢ, ᱟᱠᱚᱣᱟᱜ ᱡᱟᱹᱛ ᱫᱷᱚᱨᱚᱢ, ᱥᱟᱱᱟᱢ ᱠᱚ ᱢᱟᱞᱚᱴ ᱞᱟᱹᱜᱤᱫᱚᱜ ᱠᱟᱱᱟ ᱜᱚᱲᱚᱢ᱾ ᱮ ᱵᱟᱲᱟᱭᱟᱢ ᱠᱩᱲᱩᱢ, ᱚᱱᱠᱟᱱ ᱵᱷᱟᱝᱠᱟᱲᱟ ᱢᱟᱹᱱᱢᱤ ᱠᱚ ᱦᱩᱫᱤᱥ ᱫᱤᱥᱟᱹ ᱟᱸᱜᱚᱪ ᱟᱠᱚ ᱞᱟᱹᱜᱤᱫ ᱱᱚᱣᱟ ᱤᱧ ᱚᱞ ᱛᱤᱧ ᱮᱦᱚᱵ ᱟᱠᱟᱫ ᱜᱚᱲᱚᱢ, ᱚᱞ ᱛᱤᱧ ᱮᱦᱚᱵ ᱟᱠᱟᱫ᱾ ᱚᱞ ᱢᱮ ᱚᱱᱚᱞᱤᱭᱟᱹ ᱜᱚᱲᱚᱢ, ᱚᱞ ᱢᱮ᱾ ᱟᱢᱟᱜ ᱚᱱᱟ ᱚᱞ ᱛᱮ ᱫᱤᱥᱚᱢ ᱨᱮᱱ ᱢᱟᱹᱱᱢᱤ ᱪᱮᱸᱜᱷᱟ ᱠᱚᱢ, ᱪᱤᱨᱜᱟᱹᱞ ᱠᱚᱢ ᱚᱱᱚᱞᱤᱭᱟᱹ ᱜᱚᱲᱚᱢ᱾ ᱟᱨ ᱵᱟᱝᱠᱷᱟᱱ ᱟᱵᱚ ᱢᱟᱹᱱᱢᱤ ᱢᱤᱫ ᱫᱤᱱ ᱦᱤᱞᱳᱜ ᱟᱹᱰᱤ ᱢᱩᱦᱤᱢ ᱦᱟᱞᱚᱛ ᱨᱮᱵᱚᱱ ᱥᱟᱢᱟᱝᱚᱜᱼᱟ ᱚᱱᱚᱞᱤᱭᱟᱹ ᱜᱚᱲᱚᱢ᱾ ᱚᱱᱚᱞᱤᱭᱟᱹ ᱜᱚᱲᱚᱢ, ᱦᱮᱸ᱾ ᱟᱢ ᱫᱚ ᱚᱞ ᱢᱮ ᱚᱱᱚᱞᱤᱭᱟᱹ ᱜᱚᱲᱚᱢ, ᱚᱞ ᱢᱮ᱾ ᱦᱮᱸ, ᱦᱮᱸ, ᱦᱮᱸ᱾ ᱚᱱᱚᱞᱤᱭᱟᱹ ᱜᱚᱲᱚᱢ, ᱪᱮᱫ ᱮᱢ ᱩᱭᱦᱟᱹᱨ ᱟᱠᱟᱫ ᱛᱟᱦᱮᱱᱟ? ᱚᱞ ᱢᱮ, ᱫᱟᱜ ᱢᱟᱹᱰᱤ ᱠᱚᱧ ᱧᱮᱞ ᱞᱮᱜᱮ, ᱦᱳᱭ ᱥᱮ? ᱦᱮᱸ, ᱟᱭᱳ ᱛᱟᱹᱠᱤᱱ ᱟᱨ ᱜᱷᱟᱹᱲᱤ ᱠᱷᱟᱱ ᱜᱮ ᱦᱟᱸᱜ ᱵᱟᱹᱭᱥᱟᱹᱢ ᱡᱚᱢ ᱠᱤᱱ ᱦᱤᱡᱩᱜᱼᱟ᱾ ᱟᱢ ᱫᱚ ᱢᱟ ᱚᱱᱟ ᱠᱚ ᱧᱮᱞ ᱡᱚᱢᱟᱜ ᱠᱚ ᱥᱟᱹᱛ ᱛᱟᱵᱚᱱ ᱢᱮ᱾ ᱚ, ᱢᱟᱨᱟᱢᱵᱟ, ᱢᱟᱨᱟᱢᱵᱟ᱾ ᱚ, ᱢᱟᱨᱟᱢᱵᱟ᱾ ᱚᱠᱚᱭ? ᱤᱧ ᱠᱟᱹᱱᱟᱹᱧ ᱢᱟᱨᱟᱢᱵᱟ, ᱤᱧ ᱨᱟᱡᱮᱱ᱾ ᱮ, ᱨᱟᱡᱮᱱ ᱵᱮᱴᱟ᱾ ᱵᱟᱢ ᱴᱷᱤᱠᱟᱹ ᱫᱟᱲᱮᱭᱟᱜ ᱠᱟᱱᱟ ᱢᱟᱨᱟᱢᱵᱟ? ᱚ, ᱱᱮᱛᱟᱨ ᱫᱚ ᱦᱚᱲ ᱠᱚ ᱚᱱᱠᱟ ᱞᱮᱠᱟ ᱵᱟᱭ ᱴᱷᱟᱹᱣᱠᱟᱹ ᱫᱟᱲᱮᱭᱟᱠᱚᱣᱟ ᱵᱟᱵᱟ᱾ ᱮ, ᱵᱮᱴᱟ᱾ ᱦᱳᱭ᱾ ᱠᱟᱛᱷᱟ ᱱᱟᱜᱟᱨ ᱠᱷᱚᱱ ᱫᱚ ᱛᱤᱥ ᱯᱮ ᱦᱮᱡ ᱮᱱᱟ ᱵᱮᱴᱟ? ᱚ, ᱦᱮᱡ ᱠᱟᱱᱟᱞᱮ᱾ ᱮ, ᱵᱮᱴᱟ᱾ ᱢᱤᱫ ᱦᱟᱯᱛᱟ ᱜᱟᱱ ᱞᱮ ᱦᱩᱭᱩᱜ ᱠᱟᱱᱟ᱾ ᱫᱩᱲᱩᱵ ᱢᱮ ᱵᱮᱴᱟ, ᱫᱩᱲᱩᱵ ᱢᱮ᱾ ᱦᱩᱰᱤᱧ ᱵᱟ, ᱠᱳᱞᱠᱟᱛᱟ ᱠᱷᱚᱱ ᱫᱚ ᱛᱤᱥ ᱯᱮ ᱦᱮᱡ ᱮᱱᱛᱮ? ᱮ ᱵᱤᱴᱤ, ᱚᱱᱠᱟ ᱫᱚ ᱢᱤᱫ ᱦᱟᱯᱛᱟ ᱜᱟᱱ ᱞᱮ ᱦᱩᱭ ᱟᱠᱟᱱᱟ᱾ ᱚ᱾ ᱟᱢ ᱢᱟᱢᱟ ᱛᱟᱠᱚ ᱴᱷᱮᱱ ᱞᱮ ᱛᱟᱦᱮᱸ ᱠᱟᱱᱟ᱾ ᱚ, ᱟᱪᱪᱷᱟ᱾ ᱟᱫᱚ ᱛᱮᱦᱮᱧ ᱱᱤᱛᱚᱜ ᱜᱮ ᱠᱳᱞᱠᱟᱛᱟ ᱛᱮ ᱪᱟᱞᱟᱜ ᱞᱟᱹᱜᱤᱫ᱾ ᱚ, ᱟᱫᱚ ᱤᱧ ᱦᱩᱰᱤᱧ ᱟᱭᱳ ᱫᱚ ᱵᱟᱭ ᱦᱮᱡ ᱞᱮᱱ ᱫᱚ, ᱥᱮ ᱟᱞᱮ ᱫᱚ ᱵᱟᱭ ᱦᱤᱨᱤ ᱞᱮᱭᱟ? ᱮ ᱵᱤᱴᱤ, ᱡᱷᱚᱛᱚ ᱜᱮᱞᱮ ᱦᱮᱡ ᱠᱟᱱᱟ ᱵᱤᱴᱤ, ᱡᱷᱚᱛᱚ ᱜᱮ᱾ ᱟᱫᱚ ᱥᱮᱛᱟᱜ ᱥᱮᱛᱟᱜ ᱞᱮ ᱪᱟᱞᱟᱜ ᱞᱟᱹᱜᱤᱫ᱾ ᱚ᱾ ᱟᱫᱚ ᱥᱟᱹᱛ ᱥᱟᱯᱲᱟᱜ ᱠᱟᱱᱟᱭ᱾ ᱚ᱾ ᱛᱚ ᱵᱤᱴᱤ, ᱟᱢ ᱭᱩ ᱛᱟᱹᱠᱤᱱ ᱫᱚ ᱵᱟᱹᱧ ᱧᱮᱞ ᱧᱟᱢᱮᱫ ᱠᱤᱱ ᱫᱚ, ᱚᱠᱟᱭᱮᱱ ᱛᱮᱠᱤᱱ? ᱤᱧ ᱟᱭᱳ ᱛᱟᱹᱠᱤᱱ ᱫᱚ ᱵᱷᱟᱴᱟ ᱠᱟᱹᱢᱤ ᱠᱤᱱ ᱪᱟᱞᱟᱣ ᱟᱠᱟᱱᱟ᱾ ᱪᱮᱫ? ᱵᱷᱟᱴᱟ ᱠᱟᱹᱢᱤ? ᱦᱮᱸ᱾ ᱚ, ᱟᱪᱪᱷᱟ, ᱟᱪᱪᱷᱟ, ᱴᱷᱤᱠᱟᱹᱱ ᱜᱮᱭᱟ ᱵᱤᱴᱤ᱾ ᱛᱚ ᱵᱤᱴᱤ, ᱟᱢ ᱫᱚᱢ ᱚᱞᱚᱜ ᱠᱟᱱ ᱛᱟᱵᱚᱱ ᱜᱮᱭᱟ ᱥᱮ? ᱦᱳᱭ ᱦᱩᱰᱤᱧ ᱵᱟ, ᱦᱮᱸ᱾ ᱚᱞᱚᱜ ᱠᱟᱱ ᱜᱤᱭᱟᱹᱧ᱾ ᱟᱪᱪᱷᱟ᱾ ᱥᱟᱱᱛᱟᱞᱤ ᱥᱟᱛᱟᱢ ᱪᱮᱛᱟᱱ ᱨᱮ ᱮᱢ.ᱮ. ᱵᱤᱰᱟᱹᱣ ᱤᱧ ᱮᱢ ᱟᱠᱟᱫᱼᱟ᱾ ᱥᱟᱱᱛᱟᱞᱤ ᱥᱟᱛᱟᱢ ᱪᱮᱛᱟᱱ ᱨᱮ ᱮᱢ.ᱮ. ᱵᱤᱰᱟᱹᱣ ᱮᱢ ᱟᱠᱟᱫᱼᱟ? ᱦᱳᱭ ᱦᱩᱰᱤᱧ ᱵᱟ᱾ ᱟᱹᱰᱤ ᱢᱚᱡᱽ, ᱟᱹᱰᱤ ᱱᱟᱯᱟᱭ ᱵᱤᱴᱤ᱾ ᱱᱚᱝᱠᱟ ᱜᱮ ᱟᱢ ᱫᱚ ᱪᱷᱩᱴᱟᱹᱣ ᱟᱠᱟᱫ ᱛᱟᱦᱮᱱ ᱛᱟᱵᱚᱱ ᱢᱮ᱾ ᱦᱳᱭ᱾ ᱟᱹᱰᱤ ᱢᱚᱡᱽ᱾ ᱮ ᱵᱮᱴᱟ, ᱢᱮᱱᱫᱟᱹᱧ, ᱱᱩᱭ ᱫᱚ ᱮᱱᱠᱷᱟᱱ ᱢᱟᱨᱟᱝᱵᱟ, ᱱᱩᱭ ᱫᱚ ᱦᱚᱯᱚᱱᱤᱡ ᱠᱟᱱᱟ, ᱦᱚᱯᱚᱱᱤᱡ᱾ ᱦᱮᱸ, ᱦᱚᱯᱚᱱ ᱢᱮ? ᱦᱳᱭ᱾ ᱦᱮ ᱵᱟ, ᱦᱮ ᱥᱟᱦᱮᱵ ᱞᱮᱠᱟᱱ ᱠᱚᱲᱟ ᱛᱮᱭᱟᱨ ᱠᱟᱱ ᱫᱚ᱾ ᱭᱟ, ᱮ ᱜᱚᱲᱚᱢ, ᱫᱮᱞᱟ, ᱫᱮᱞᱟ, ᱤᱧ ᱥᱩᱨ ᱦᱤᱡᱩᱜ ᱛᱟᱞᱟᱝ ᱢᱮ᱾ ᱠᱩᱞᱤ ᱞᱮᱢ ᱠᱤᱱ ᱢᱮᱫ ᱛᱮ ᱵᱷᱟᱜᱮ ᱞᱮᱠᱟ ᱧᱮᱞ ᱠᱤᱱ᱾ ᱫᱮᱞᱟ, ᱫᱮᱞᱟ, ᱤᱧ ᱥᱩᱨ ᱦᱤᱡᱩᱜ ᱛᱟᱞᱟᱝ ᱢᱮ᱾ ᱢᱮᱱᱫᱟᱹᱧ, ᱮ ᱜᱚᱲᱚᱢ, ᱪᱮᱫ ᱛᱟᱢ ᱧᱩᱛᱩᱢ? ᱛᱤᱱᱟᱹᱜ ᱜᱟᱱᱮᱢ ᱚᱞ ᱟᱹᱠᱤᱞ ᱟᱠᱟᱱᱟ? ᱪᱮᱫ ᱛᱟᱢ ᱧᱩᱛᱩᱢ? Who is this, Dad? What is he saying? I don't understand. My son, this is my uncle. He is speaking our mother tongue. Yeah. Santali is our mother tongue. Santali is our mother tongue? Yeah, yeah. We are the indigenous people, the Santal community. Yeah, okay, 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 okay. My son. Dad, I am going to my mom, okay? Oh, yeah, yeah. Go now, go now. Go now. ᱚᱱᱚᱞᱤᱭᱟᱹ ᱜᱚᱲᱚᱢ, ᱟᱵᱤᱱ ᱫᱚ ᱢᱟ ᱨᱚᱯᱚᱲ ᱦᱟᱛᱟᱲᱚᱜ ᱵᱤᱱ, ᱤᱧ ᱫᱚ ᱫᱟᱜ ᱟᱹᱜᱩᱧ ᱪᱟᱞᱟᱣ ᱞᱮᱱ ᱜᱮ᱾ ᱦᱮᱸ, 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 ᱫᱟᱜ ᱟᱹᱜᱩᱭ ᱛᱟᱵᱚᱱ ᱢᱮ᱾ ᱦᱮᱸ, ᱦᱮᱸ, ᱵᱮᱴᱟ᱾ ᱦᱳᱭ, ᱢᱟᱨᱟᱝᱵᱟ᱾ ᱦᱮᱸ, ᱦᱚᱯᱚᱱ ᱢᱮ ᱧᱮᱞ ᱠᱟᱛᱮ, ᱦᱮᱸ, ᱟᱹᱰᱤ ᱨᱟᱹᱥᱠᱟᱹ, ᱦᱮᱸ, ᱟᱹᱰᱤ ᱜᱚᱨᱚᱵᱤᱧ ᱟᱴᱠᱟᱨ ᱠᱮᱫᱟ ᱵᱮᱴᱟ᱾ ᱟᱹᱰᱤ, ᱟᱹᱰᱤ ᱠᱩᱥᱤᱧ ᱟᱴᱠᱟᱨ ᱠᱮᱫᱟ᱾ ᱟᱪᱪᱷᱟ᱾ ᱟᱫᱚ, ᱦᱮᱸ ᱵᱮᱴᱟ᱾ ᱦᱳᱭ᱾ ᱦᱚᱯᱚᱱ ᱢᱮ ᱫᱚ ᱡᱟᱱᱟᱢ ᱟᱲᱟᱝ ᱛᱮᱫᱚ ᱨᱚᱲ ᱫᱟᱲᱮᱭᱟᱜᱼᱟ ᱥᱮ ᱵᱟᱝ ᱵᱮᱴᱟ? ᱡᱟᱱᱟᱢ ᱟᱲᱟᱝ ᱠᱚᱫᱚᱢ ᱪᱮᱫ ᱠᱟᱣᱫᱮᱭᱟ ᱥᱮ ᱵᱟᱝᱟ? ᱪᱮᱫ ᱤᱧ ᱢᱮᱱᱟ ᱢᱟᱨᱟᱝᱵᱟ, ᱦᱚᱯᱚᱱᱤᱡ ᱫᱚ ᱢᱤᱫ ᱜᱤᱫᱽᱨᱟᱹ ᱠᱷᱚᱱ, ᱢᱟᱱᱮ ᱚᱞ ᱤᱛᱩᱱ ᱠᱷᱚᱱ ᱜᱮ ᱩᱱᱤ ᱫᱚ ᱤᱝᱞᱤᱥ ᱢᱤᱰᱤᱭᱟᱢ ᱛᱮ ᱯᱟᱲᱦᱟᱣ ᱦᱚᱪᱚ ᱦᱩᱭᱩᱜ ᱠᱟᱱᱟ᱾ ᱚᱱᱟᱛᱮ ᱟᱵᱚ ᱡᱟᱱᱟᱢ ᱟᱲᱟᱝ ᱫᱚ ᱵᱟᱝ ᱪᱮᱫ ᱦᱩᱭ ᱟᱠᱟᱱᱟ᱾ ᱦᱮᱸ ᱵᱮᱴᱟ, ᱦᱮᱸ ᱵᱮᱴᱟ᱾ ᱦᱳᱭ᱾ ᱦᱚᱯᱚᱱ ᱢᱮ ᱧᱮᱞ ᱠᱟᱛᱮ ᱟᱹᱰᱤ ᱨᱟᱹᱥᱠᱟᱹ, ᱟᱹᱰᱤ ᱜᱚᱨᱚᱵᱤᱧ ᱟᱴᱠᱟᱨ ᱠᱮᱫᱟ᱾ ᱦᱤᱱᱫᱤ ᱤᱝᱞᱤᱥ ᱠᱚᱛᱮ ᱦᱚᱯᱚᱱ ᱢᱮ ᱚᱞ ᱟᱹᱠᱤᱞᱚᱜ ᱠᱟᱱᱟ᱾ ᱟᱹᱰᱤ ᱨᱟᱹᱥᱠᱟᱹ ᱜᱚᱨᱚᱵᱤᱧ ᱟᱴᱠᱟᱨ ᱞᱮᱭᱟ ᱵᱮᱴᱟ᱾ ᱢᱮᱱᱠᱷᱟᱱ ᱚᱱᱟ ᱠᱷᱚᱱ ᱡᱟᱹᱥᱛᱤ ᱫᱩᱠᱤᱧ ᱟᱴᱠᱟᱨ ᱠᱮᱫ ᱫᱚ ᱵᱮᱴᱟ᱾ ᱵᱮᱴᱟ, ᱦᱚᱯᱚᱱ ᱢᱮ ᱡᱟᱱᱟᱢ ᱟᱲᱟᱝ ᱵᱟᱭ ᱵᱟᱲᱟᱭᱟ᱾ ᱢᱮᱱᱠᱷᱟᱱ ᱵᱮᱴᱟ, ᱟᱢᱟᱜ ᱤᱛᱟᱹ ᱜᱮᱢ ᱪᱟᱵᱟ ᱩᱛᱟᱹᱨ ᱠᱮᱫᱟ ᱵᱮᱴᱟ᱾ ᱢᱟᱨᱟᱝᱵᱟ, ᱱᱟᱦᱟᱜ ᱡᱟᱦᱟᱸ ᱡᱩᱜᱽ ᱠᱚ ᱥᱮᱴᱮᱨ ᱟᱠᱟᱱᱟ, ᱱᱚᱝᱠᱟᱱ ᱦᱟᱭ ᱮᱢᱵᱤᱥᱚᱱ ᱡᱩᱫᱤ ᱵᱟᱝ ᱛᱟᱦᱮᱱᱟ, ᱛᱟᱦᱞᱮ ᱦᱟᱯᱮᱱ ᱫᱤᱱ ᱜᱤᱫᱽᱨᱟᱹ ᱠᱚᱣᱟᱜ ᱯᱷᱤᱭᱩᱪᱟᱨ ᱮᱠᱫᱚᱢ ᱧᱩᱛᱟᱹᱛᱚᱜ ᱛᱟᱠᱚᱣᱟ᱾ ᱚᱱᱟᱛᱮ ᱯᱟᱞᱮᱱ᱾ ᱳ, ᱵᱩᱡᱷᱟᱹᱣ ᱠᱟᱹᱧ, ᱵᱩᱡᱷᱟᱹᱣ ᱠᱟᱹᱧ ᱵᱮᱴᱟ᱾ ᱡᱟᱦᱟᱸ ᱞᱮᱠᱟ ᱩᱭᱦᱟᱹᱨ ᱵᱷᱟᱵᱽᱱᱟ ᱠᱟᱛᱮ ᱦᱚᱯᱚᱱ ᱢᱮ ᱚᱞ ᱟᱹᱠᱤᱞ ᱟᱠᱟᱱᱟ, ᱥᱟᱹᱨᱤᱜᱮ ᱦᱚᱯᱚᱱ ᱢᱮ ᱫᱚ ᱟᱹᱰᱤ ᱥᱮᱬᱟ ᱦᱚᱲᱮ ᱵᱮᱱᱟᱜ ᱵᱮᱴᱟ, ᱟᱹᱰᱤ ᱥᱮᱬᱟ ᱦᱚᱲᱮ ᱵᱮᱱᱟᱜ᱾ ᱚᱛ ᱞᱟᱛᱟᱨ ᱨᱮᱞ ᱜᱟᱹᱰᱤ, ᱫᱟᱜ ᱪᱮᱛᱟᱱ ᱞᱮᱢᱮᱧ ᱡᱟᱦᱟᱡᱽ ᱜᱟᱹᱰᱤ, ᱥᱮᱨᱢᱟ ᱪᱮᱛᱟᱱ ᱩᱰᱟᱹᱱ ᱜᱟᱹᱰᱤ ᱠᱚᱛᱮ ᱢᱟᱰᱨᱟᱣ ᱟᱹᱪᱩᱨᱚᱜᱼᱟ᱾ ᱟᱹᱰᱤ ᱥᱮᱬᱟ ᱦᱚᱲᱮ ᱵᱮᱱᱟᱜ ᱵᱮᱴᱟ, ᱟᱹᱰᱤ ᱟᱹᱛᱷᱟᱹᱱ ᱴᱟᱠᱟ ᱯᱩᱭᱥᱟᱹᱭ ᱨᱳᱡᱽᱜᱟᱨᱟ᱾ ᱢᱮᱱᱠᱷᱟᱱ ᱵᱮᱴᱟ, ᱚᱱᱟ ᱥᱟᱶᱛᱮ ᱦᱚᱯᱚᱱ ᱢᱮ ᱡᱩᱫᱤ ᱡᱟᱱᱟᱢ ᱟᱲᱟᱝ ᱛᱮ ᱨᱟᱲᱟᱝ ᱨᱟᱲᱟᱝ ᱨᱚᱲᱮᱢ ᱪᱮᱫ ᱟᱭ ᱠᱮᱭᱟ, ᱮᱱᱠᱷᱟᱱ ᱦᱚᱯᱚᱱ ᱢᱮ ᱫᱚ ᱱᱚᱣᱟ ᱥᱟᱱᱛᱟᱲ ᱥᱟᱶᱛᱟ ᱨᱮᱱ ᱢᱤᱫᱴᱟᱝ ᱟᱹᱰᱤ ᱢᱟᱨᱟᱝ ᱵᱷᱤᱢᱮ ᱵᱮᱱᱟᱣ ᱠᱚᱣᱟ ᱵᱮᱴᱟ, ᱟᱹᱰᱤ ᱢᱟᱨᱟᱝ ᱵᱷᱤᱢᱮ ᱵᱮᱱᱟᱣ ᱠᱚᱣᱟ᱾ ᱵᱮᱴᱟ, ᱡᱟᱦᱟᱸ ᱞᱮᱠᱟ ᱱᱚᱣᱟ ᱥᱟᱱᱛᱟᱲ ᱥᱟᱶᱛᱟ ᱨᱮᱱ ᱢᱟᱹᱱᱢᱤ ᱴᱷᱮᱱ ᱢᱟᱹᱱᱮ ᱧᱟᱢ ᱠᱮᱭᱟ, ᱥᱟᱨᱦᱟᱣ ᱮ ᱧᱟᱢ ᱠᱮᱭᱟ, ᱱᱚᱣᱟ ᱥᱟᱱᱛᱟᱲ ᱥᱟᱶᱛᱟ ᱨᱮᱱ ᱢᱟᱹᱱᱢᱤ ᱴᱷᱮᱱ ᱡᱟᱦᱟᱸ ᱥᱤᱨᱯᱟᱹᱭ ᱧᱟᱢ ᱠᱮᱭᱟ, ᱚᱱᱟ ᱫᱚ ᱟᱹᱛᱷᱟᱹᱱ ᱴᱟᱠᱟ ᱯᱚᱭᱥᱟ ᱛᱮ ᱠᱤᱨᱤᱧ ᱠᱟᱛᱮ ᱦᱚᱸ ᱵᱟᱭ ᱧᱟᱢᱚᱜᱼᱟ ᱵᱮᱴᱟ, ᱵᱟᱝ ᱧᱟᱢᱚᱜᱼᱟ᱾ ᱢᱟᱨᱟᱝᱵᱟ, ᱱᱩᱱᱟᱹᱜ ᱞᱟᱯᱷᱟᱝ ᱩᱭᱦᱟᱹᱨ ᱵᱷᱟᱵᱽᱱᱟ ᱠᱟᱛᱮ ᱫᱚ ᱵᱟᱹᱧ ᱧᱮᱞ ᱠᱟᱜᱼᱟ ᱢᱟᱨᱟᱝᱵᱟ᱾ ᱥᱟᱹᱨᱤ ᱜᱮ ᱢᱟᱨᱟᱝᱵᱟ, ᱱᱚᱣᱟ ᱫᱚ ᱢᱤᱫ ᱢᱟᱨᱟᱝ ᱦᱤᱲᱤᱡ ᱜᱮ ᱦᱩᱭ ᱠᱟᱱ ᱛᱤᱧᱟᱹ᱾ ᱚᱱᱟ ᱠᱷᱟᱹᱛᱤᱨ ᱛᱮ ᱟᱢ ᱴᱷᱮᱱ ᱤᱠᱟᱹᱧ ᱠᱷᱚᱡ ᱠᱟᱱᱟ ᱢᱟᱨᱟᱝᱵᱟ᱾ ᱵᱟᱝ ᱵᱮᱴᱟ, ᱤᱠᱟᱹᱧ ᱠᱷᱚᱡ ᱠᱟᱱᱟ᱾ ᱱᱚᱣᱟ ᱫᱚ ᱠᱟᱹᱴᱤᱡ ᱤᱧ ᱦᱩᱫᱤᱥ ᱫᱤᱥᱟᱹᱣᱟᱫ ᱢᱮᱭᱟ, ᱠᱟᱹᱴᱤᱡ ᱤᱧ ᱫᱤᱥᱟᱹᱣᱟᱫ ᱢᱮᱭᱟ ᱵᱮᱴᱟ᱾ ᱳ ᱢᱟᱨᱟᱝᱵᱟ, ᱟᱢ ᱴᱷᱮᱱ ᱡᱟᱦᱟᱸ ᱞᱟᱹᱜᱤᱫ ᱤᱧ ᱦᱮᱡ ᱠᱟᱱᱟ, ᱚᱱᱟ ᱜᱟᱞᱢᱟᱨᱟᱣ ᱜᱮᱛᱚ ᱯᱟᱞᱮᱱ ᱟᱹᱣᱨᱤᱧ ᱞᱟᱹᱭ ᱟᱢᱟ᱾ ᱳ, ᱦᱮᱸ, ᱦᱮᱸ, ᱞᱟᱹᱭ ᱢᱮ ᱵᱮᱴᱟ᱾ ᱦᱚᱸ, ᱜᱟᱞᱢᱟᱨᱟᱣ ᱫᱚ ᱦᱩᱭᱩᱜ ᱠᱟᱱᱟ, ᱦᱟᱱᱮ ᱤᱱᱟᱹ ᱫᱷᱟᱣ ᱡᱟᱦᱟᱸ ᱟᱢ ᱴᱷᱮᱱ ᱠᱷᱚᱱ ᱦᱟᱱᱟ ᱟᱢᱟᱜ ᱟᱹᱰᱤ ᱜᱟᱱ ᱚᱞ ᱯᱩᱛᱷᱤ ᱠᱚ᱾ ᱳ, ᱦᱮᱸ, ᱦᱮᱸ, ᱦᱮᱸ᱾ ᱦᱚᱸ, ᱚᱞ ᱯᱩᱛᱷᱤ ᱠᱚ ᱵᱟᱝ ᱪᱷᱟᱯᱟ ᱞᱟᱹᱜᱤᱫ ᱤᱫᱤ ᱞᱮᱫ ᱛᱟᱢ ᱫᱚ᱾ ᱟᱫᱚ ᱚᱱᱟ ᱠᱟᱹᱢᱤ ᱦᱚᱨᱟ ᱫᱚ ᱛᱤᱱᱟᱹᱜ ᱜᱟᱱᱮᱢ ᱞᱟᱦᱟ ᱠᱟᱜᱼᱟ ᱵᱮᱴᱟ? ᱚᱱᱟ ᱠᱟᱹᱢᱤ ᱦᱚᱨᱟ ᱟᱹᱰᱤ ᱜᱟᱱ ᱞᱟᱦᱟᱣ ᱠᱟᱱᱟ᱾ ᱢᱟᱱᱮ ᱟᱢᱟᱜ ᱚᱱᱟ ᱚᱞ ᱯᱩᱛᱷᱤ ᱢᱩᱫᱽ ᱨᱮ ᱯᱮᱭᱟ ᱯᱚᱛᱚᱵ, ᱦᱮᱸ᱾ ᱡᱟᱦᱟᱸ ᱫᱚ ᱟᱢ ᱜᱮ ᱟᱹᱫᱤᱵᱟᱹᱥᱤ ᱟᱹᱫᱤᱢ ᱡᱟᱹᱛᱤ᱾ ᱦᱮᱸ, ᱦᱮᱸ, ᱟᱢ ᱜᱮ ᱟᱹᱫᱤᱵᱟᱹᱥᱤ ᱟᱹᱫᱤᱢ ᱡᱟᱹᱛᱤ, ᱦᱚᱸ᱾ ᱦᱮᱸ᱾ ᱟᱹᱫᱤᱵᱟᱹᱥᱤ ᱠᱚᱣᱟᱜ ᱢᱩᱦᱤᱢ ᱦᱟᱞᱚᱛ᱾ ᱟᱹᱫᱤᱵᱟᱹᱥᱤ ᱠᱚᱣᱟᱜ ᱢᱩᱦᱤᱢ ᱦᱟᱞᱚᱛ, ᱦᱮᱸ᱾ ᱟᱹᱭᱫᱟᱹᱨ ᱞᱟᱹᱜᱤᱫ ᱞᱟᱹᱲᱦᱟᱹᱭ᱾ ᱟᱹᱭᱫᱟᱹᱨ ᱞᱟᱹᱜᱤᱫ ᱞᱟᱹᱲᱦᱟᱹᱭ᱾ ᱦᱚᱸ, ᱱᱚᱣᱟ ᱯᱮᱭᱟ ᱯᱚᱛᱚᱵ ᱵᱟᱝ, ᱦᱮᱸ᱾ ᱱᱚᱣᱟ ᱯᱮᱭᱟ ᱯᱚᱛᱚᱵ ᱫᱚ 500 ᱠᱚᱯᱤ ᱠᱟᱛᱮᱧ ᱯᱨᱤᱱᱴ ᱚᱰᱚᱠ ᱦᱚᱪᱚ ᱟᱠᱟᱫᱟ᱾ 500 ᱠᱚᱯᱤ ᱠᱟᱛᱮᱢ ᱪᱷᱟᱯᱟᱣ ᱠᱟᱜᱼᱟ? ᱦᱳᱭ, 500 ᱠᱚᱯᱤ ᱠᱟᱛᱮ᱾ ᱟᱨ ᱱᱚᱣᱟ ᱚᱞ ᱯᱚᱛᱚᱵ ᱵᱟᱝ, ᱦᱮᱸ᱾ ᱱᱚᱣᱟ ᱫᱚ ᱟᱵᱚᱣᱟᱜ ᱚᱱᱟ ᱚᱞᱪᱤᱠᱤ ᱟᱠᱷᱚᱨ ᱛᱮᱜᱮᱧ ᱪᱷᱟᱯᱟ ᱥᱚᱫᱚᱨ ᱵᱮᱴᱟ, ᱚᱞᱪᱤᱠᱤ ᱟᱠᱷᱚᱨ ᱛᱮᱢ ᱪᱷᱟᱯᱟ ᱠᱟᱜᱼᱟ? ᱦᱳᱭ, ᱢᱟᱨᱟᱝᱵᱟ, ᱚᱞᱪᱤᱠᱤ ᱟᱠᱷᱚᱨ ᱛᱮᱜᱮ᱾ ᱟᱨ ᱠᱷᱟᱹᱞᱤ ᱪᱷᱟᱯᱟ ᱥᱩᱢᱩᱝ ᱫᱚ ᱵᱟᱝᱟ ᱢᱟᱨᱟᱝᱵᱟ, ᱪᱷᱟᱯᱟ ᱥᱩᱢᱩᱝ ᱫᱚ ᱵᱟᱝᱟ᱾ ᱡᱟᱦᱟᱸ ᱟᱵᱚᱣᱟᱜ ᱰᱤᱯᱟᱨᱴᱢᱮᱱᱴ ᱠᱚ ᱢᱮᱱᱟᱜ ᱵᱟᱝ? ᱦᱮᱸ, ᱦᱮᱸ, ᱦᱮᱸ᱾ ᱡᱮᱢᱚᱱ ᱚᱞ ᱤᱱᱰᱤᱭᱟ ᱥᱟᱱᱛᱟᱞᱤ ᱮᱠᱟᱰᱮᱢᱤ᱾ ᱮᱠᱟᱰᱮᱢᱤ, ᱦᱮᱸ᱾ ᱦᱮᱸ, All India Santali Writers Association, ᱦᱮᱸ, ᱦᱮᱸ᱾ All India Cultural Tribal Institute, ᱦᱮᱸ, ᱦᱮᱸ, ᱦᱮᱸ᱾ All India Tribal Cultural Institute, ᱦᱮᱸ, ᱦᱮᱸ, ᱦᱮᱸ᱾ ᱱᱚᱝᱠᱟᱱ ᱫᱚᱯᱛᱚᱨ ᱠᱚᱨᱮ ᱦᱚᱸ ᱱᱚᱣᱟ ᱵᱟᱨᱛᱟ ᱫᱚᱧ ᱥᱮᱴᱮᱨ ᱟᱠᱟᱫᱟ᱾ ᱵᱮᱴᱟ, ᱱᱚᱣᱟ ᱠᱚ ᱡᱟᱭᱜᱟ ᱠᱚᱨᱮ ᱚᱱᱟ ᱯᱚᱛᱚᱵᱮᱢ ᱵᱷᱮᱡᱟᱣ ᱠᱟᱜᱼᱟ? ᱦᱳᱭ, ᱚᱱᱟ ᱡᱚᱛᱚ ᱠᱷᱚᱵᱚᱨ ᱚᱸᱰᱮᱧ ᱥᱮᱴᱮᱨ ᱦᱚᱴᱚ ᱠᱟᱜᱼᱟ᱾ ᱟᱪᱪᱷᱟ, ᱟᱢ ᱴᱷᱮᱱ ᱚᱱᱟ ᱯᱚᱛᱚᱵ ᱢᱤᱫᱴᱟᱝ ᱠᱟᱛᱮ ᱟᱹᱜᱩ ᱥᱮᱴᱮᱨ ᱞᱟᱹᱜᱤᱫ ᱛᱮᱜᱮ ᱤᱧ ᱫᱚᱧ ᱦᱮᱡ ᱠᱟᱱᱟ᱾ ᱱᱟᱭ, ᱱᱟᱭ, ᱱᱟᱭ᱾ ᱦᱮ, ᱤᱧᱟᱹᱜ ᱯᱩᱛᱷᱤ ᱯᱚᱛᱚᱵ ᱠᱚ, ᱦᱮ, ᱫᱤᱥᱚᱢ ᱨᱮᱱ ᱢᱟᱹᱱᱢᱤ ᱠᱚ ᱯᱟᱲᱦᱟᱣᱟ᱾ ᱦᱮ, ᱟᱹᱰᱤ ᱨᱟᱹᱥᱠᱟᱹ, ᱦᱮ, ᱟᱹᱰᱤ ᱜᱚᱨᱚᱵ ᱤᱧ ᱟᱴᱠᱟᱨᱮᱜᱼᱟ᱾ ᱦᱮ, ᱤᱧᱟᱹᱜ ᱯᱩᱛᱷᱤ ᱯᱚᱛᱚᱵ ᱛᱮᱦᱮᱧ, ᱦᱮ, ᱫᱤᱥᱚᱢ ᱨᱮᱱ ᱢᱟᱹᱱᱢᱤᱭᱟᱜ, ᱦᱮ, ᱛᱤᱨᱮ, ᱦᱮ, ᱦᱮ, ᱦᱮ᱾ ᱦᱮᱸ, ᱢᱟᱨᱟᱝᱵᱟ, ᱧᱮᱞ ᱢᱮᱥᱮ ᱪᱮᱫ ᱞᱮᱠᱟ ᱦᱩᱭ ᱠᱟᱱᱟ ᱱᱚᱜᱼᱚᱭ᱾ ᱦᱮ, ᱵᱮᱴᱟ, ᱟᱹᱰᱤ, ᱟᱹᱰᱤ, ᱟᱹᱰᱤ ᱢᱚᱡᱽ᱾ ᱦᱮ, ᱟᱹᱰᱤ ᱢᱚᱡᱽ, ᱟᱹᱰᱤ ᱱᱟᱯᱟᱭ ᱦᱩᱭ ᱠᱟᱱᱟ ᱵᱮᱴᱟ᱾ ᱟᱹᱰᱤ ᱢᱚᱡᱽ ᱵᱟᱝ, ᱦᱮᱸ? ᱦᱮ, ᱤᱧᱟᱹᱜ ᱯᱩᱛᱷᱤ ᱯᱚᱛᱚᱵ ᱠᱚ ᱫᱤᱥᱚᱢ ᱢᱟᱹᱱᱢᱤ ᱠᱚ ᱯᱟᱲᱦᱟᱣᱟ, ᱵᱩᱡᱟ ᱠᱚ ᱡᱮ ᱠᱚ᱾ ᱦᱮ, ᱵᱮᱴᱟ᱾ ᱦᱳᱭ᱾ ᱟᱢ ᱴᱷᱮᱱ ᱤᱧ ᱫᱚ ᱟᱹᱰᱤ ᱜᱟᱱ, ᱟᱹᱰᱤ ᱜᱟᱱ ᱨᱤᱱᱤᱧ ᱛᱟᱦᱮᱸᱭᱮᱱᱟ ᱵᱮᱴᱟ᱾ ᱵᱟᱝᱟ, ᱟᱹᱰᱤ ᱜᱟᱱ ᱨᱤᱱᱤᱧ ᱛᱟᱦᱮᱸᱭᱮᱱᱟ᱾ ᱵᱟᱝᱟ, ᱱᱚᱝᱠᱟᱱ ᱠᱟᱛᱷᱟ ᱫᱚ ᱟᱞᱚᱢ ᱞᱟᱹᱭᱟ᱾ ᱱᱚᱣᱟ ᱫᱚ ᱤᱧᱟᱹᱜ ᱫᱟᱭᱤᱛᱛᱚ ᱠᱟᱱᱟ᱾ ᱚᱱᱟ ᱤᱧᱟᱹᱜ ᱫᱟᱭᱤᱛᱛᱚ ᱤᱧᱤᱧ ᱯᱟᱞᱚᱱ ᱠᱟᱜᱼᱟ, ᱟᱨ ᱪᱮᱫ ᱦᱚᱸ ᱵᱟᱝᱟ᱾ ᱛᱚ, ᱢᱟᱨᱟᱝᱵᱟ, ᱡᱟᱹᱥᱛᱤ ᱥᱚᱢᱚᱭ ᱚᱠᱛᱚ ᱵᱟᱹᱱᱩᱜ ᱛᱟᱞᱮᱭᱟ ᱟᱞᱮᱭᱟᱜ᱾ ᱛᱮᱦᱮᱧ ᱜᱮ ᱠᱳᱞᱠᱟᱛᱟ ᱛᱮᱞᱮ ᱨᱩᱣᱟᱹᱲ ᱪᱟᱞᱟᱜᱼᱟ᱾ ᱮ ᱵᱮᱴᱟ, ᱛᱮᱦᱮᱧ ᱫᱚ ᱵᱟᱯᱮ ᱡᱤᱨᱟᱹᱜᱼᱟ ᱵᱟᱵᱟ? ᱮᱠᱫᱚᱢ ᱢᱟᱨᱟᱝᱵᱟ, ᱥᱚᱢᱚᱭ ᱜᱮ ᱵᱟᱹᱱᱩᱜᱼᱟ, ᱚᱯᱷᱤᱥ ᱨᱮ ᱫᱚᱢᱮ ᱠᱟᱹᱢᱤ ᱨᱮᱱᱟᱜ ᱪᱟᱯ ᱦᱮᱱᱟᱜᱼᱟ᱾ ᱦᱮᱸ᱾ ᱟᱫᱚ ᱴᱷᱤᱠᱟᱹᱱ ᱜᱮᱭᱟ, ᱛᱚ ᱤᱧᱟᱹᱜ ᱢᱮᱢᱮᱱ ᱛᱮᱱᱟᱜ ᱢᱤᱫ ᱵᱟᱨ ᱠᱟᱛᱷᱟ ᱦᱮᱱᱟᱜᱼᱟ᱾ ᱦᱮᱸ᱾ ᱡᱮᱞᱮᱠᱟ ᱡᱮ ᱱᱚᱣᱟ ᱟᱵᱚ ᱥᱟᱶᱛᱟ ᱨᱮ ᱟᱢ ᱞᱮᱠᱟᱱ ᱢᱟᱹᱱᱢᱤᱭᱟᱜ ᱟᱹᱰᱤ ᱫᱚᱨᱠᱟᱨ ᱦᱮᱱᱟᱜᱼᱟ᱾ ᱛᱚ ᱚᱱᱟ ᱠᱷᱟᱹᱛᱤᱨ ᱛᱮ ᱢᱟᱨᱟᱝᱵᱟᱧ ᱢᱮᱛᱟᱢ ᱠᱟᱱᱟ, ᱟᱢ ᱫᱚ ᱢᱚᱡᱽ ᱱᱟᱯᱟᱭ ᱛᱟᱦᱮᱱ ᱢᱮ, ᱥᱚᱢᱚᱭ ᱨᱮ ᱡᱚᱢ ᱧᱩᱭ ᱢᱮ, ᱦᱮᱸ, ᱥᱚᱢᱚᱭ ᱨᱮ ᱛᱩᱯᱩ ᱥᱟᱯᱷᱟ, ᱦᱮᱸ, ᱱᱚᱝᱠᱟ ᱛᱟᱦᱮᱱ ᱢᱮ, ᱦᱮᱸ᱾ ᱟᱨ ᱴᱷᱤᱠᱟᱹᱱ ᱜᱮᱭᱟ, ᱱᱤᱭᱟᱹ ᱵᱮᱲᱟ ᱫᱚ ᱱᱤᱝᱠᱟᱹ ᱜᱮ᱾ ᱛᱟᱦᱞᱮ ᱢᱟ᱾ ᱦᱮᱸ, ᱵᱮᱴᱟ, ᱟᱨᱦᱚᱸ ᱫᱤᱥᱟᱹ ᱠᱟᱛᱮ ᱦᱮᱸ, ᱦᱤᱡᱩᱜᱼᱟ ᱵᱟᱵᱟ᱾ ᱦᱮᱸ᱾ ᱦᱮᱸ, ᱵᱮᱴᱟ, ᱱᱟᱯᱟᱭ ᱛᱮᱜᱮ ᱪᱟᱞᱟᱜᱼᱟ ᱵᱟᱵᱟ᱾ ᱦᱮᱸ᱾ ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱦᱩᱰᱤᱧ ᱵᱟ ᱢᱚᱪᱟ ᱠᱷᱚᱱᱤᱧ ᱟᱸᱡᱚᱢ ᱠᱮᱫᱟ, ᱵᱟᱝᱢᱟ ᱟᱢᱟᱜ ᱚᱞ ᱯᱚᱛᱚᱵ ᱪᱷᱟᱯᱟ ᱥᱚᱫᱚᱨ ᱟᱠᱟᱱᱟ᱾ ᱚᱱᱟ ᱠᱚᱜᱮ ᱱᱚᱜᱼᱚᱭ ᱤᱧ ᱧᱮᱞᱮᱫ ᱛᱟᱦᱮᱸ ᱠᱟᱱᱟ, ᱦᱳᱭ᱾ ᱦᱳᱭ᱾ ᱩᱠᱩᱨ, ᱫᱮᱠᱷᱤ ᱧᱮᱞᱟ ᱛᱚ᱾ ᱦᱳᱭ᱾ ᱟᱹᱭᱫᱟᱹᱨ ᱨᱮᱱᱟᱜ ᱞᱟᱹᱲᱦᱟᱹᱭ᱾ ᱵᱟᱦ, ᱚᱱᱚᱞᱤᱭᱟᱹ ᱜᱚᱲᱚᱢ, ᱵᱟᱦ᱾ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣ ᱮᱫᱟ ᱱᱚᱣᱟ ᱯᱩᱛᱷᱤ ᱧᱮᱞ ᱠᱟᱛᱮ᱾ ᱥᱟᱹᱨᱤ ᱜᱮ ᱚᱱᱚᱞᱤᱭᱟᱹ ᱜᱚᱲᱚᱢ, ᱟᱢ ᱫᱚ ᱟᱹᱰᱤᱢ ᱥᱚᱨᱮᱥᱟ, ᱟᱹᱰᱤ ᱨᱟᱹᱥᱠᱟᱹ, ᱟᱹᱰᱤ ᱠᱩᱥᱤᱧ ᱵᱩᱡᱷᱟᱹᱣ ᱮᱫᱟ᱾ ᱪᱮᱫ ᱨᱮᱱᱟᱜ ᱩᱱᱟᱹᱜ ᱠᱩᱥᱤ ᱫᱟᱫᱟ? ᱪᱮᱫ ᱟᱨᱮ ᱥᱤᱸᱜᱤ ᱢᱟᱹᱭ, ᱵᱟᱢ ᱟᱸᱡᱚᱢ ᱟᱠᱟᱫᱟ? ᱵᱟᱢ ᱵᱟᱲᱟᱭᱟ? ᱪᱮᱫ ᱠᱟᱛᱷᱟ ᱫᱟᱫᱟ? ᱟᱨ ᱧᱮᱞ ᱛᱚ, ᱚᱱᱚᱞᱤᱭᱟᱹ ᱜᱚᱲᱚᱢ ᱯᱩᱛᱷᱤ ᱪᱷᱟᱯᱟ ᱥᱚᱫᱚᱨ ᱟᱠᱟᱱᱟ᱾ ᱥᱟᱹᱨᱤ? ᱦᱳᱭ, ᱦᱳᱭ, ᱩᱠᱩᱨᱤᱧ ᱧᱮᱞ? ᱤᱭᱮ! ᱚᱱᱚᱞᱤᱭᱟᱹ ᱜᱚᱲᱚᱢ ᱡᱤᱛᱠᱟᱹᱨ, ᱡᱤᱛᱠᱟᱹᱨ ᱚᱱᱚᱞᱤᱭᱟᱹ ᱜᱚᱲᱚᱢ᱾ ᱵᱟᱲᱟᱭᱟᱢ ᱚᱱᱚᱞᱤᱭᱟᱹ ᱜᱚᱲᱚᱢ? ᱦᱮᱸ᱾ ᱤᱧ ᱥᱮ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨ ᱠᱩᱥᱤ ᱨᱟᱹᱥᱠᱟᱹ ᱵᱩᱡᱷᱟᱹᱣ ᱫᱟ? ᱦᱳᱭ, ᱟᱨ ᱠᱩᱥᱤ ᱨᱟᱹᱥᱠᱟᱹ ᱛᱮ ᱪᱮᱫ ᱞᱟᱹᱞᱟᱹᱭ ᱥᱟᱱᱟᱧ ᱠᱟᱱᱟᱢ ᱵᱟᱲᱟᱭᱟ? ᱪᱮᱫ ᱮᱢ ᱞᱟᱹᱭᱟ ᱜᱚᱲᱚᱢ? ᱪᱮᱫ ᱮᱢ ᱞᱟᱹᱭᱟ? ᱚᱱᱚᱞᱤᱭᱟᱹ ᱟᱢ ᱫᱚ ᱚᱱᱚᱞ ᱢᱮ᱾ ᱥᱟᱹᱨᱤ ᱜᱮ ᱚᱱᱚᱞᱤᱭᱟᱹ ᱜᱚᱲᱚᱢ, ᱟᱹᱰᱤᱢ ᱥᱚᱨᱮᱥᱟ, ᱟᱹᱰᱤᱢ ᱱᱟᱯᱟᱭᱟ᱾ ᱟᱨ ᱠᱩᱥᱤ ᱨᱟᱹᱥᱠᱟᱹ ᱛᱮ ᱪᱮᱫ ᱢᱮᱢᱮᱱ ᱥᱮᱱ ᱠᱟᱱᱟ, ᱚᱱᱚᱞᱤᱭᱟᱹᱢ ᱵᱟᱲᱟᱭᱟ? ᱡᱤᱛᱠᱟᱹᱨ, ᱡᱤᱛᱠᱟᱹᱨ ᱚᱱᱚᱞᱤᱭᱟᱹ ᱜᱚᱲᱚᱢ᱾ ᱦᱮ ᱵᱟᱝᱟ ᱜᱚᱲᱚᱢ, ᱦᱮ ᱵᱟᱝ, ᱦᱮ ᱡᱤᱛᱠᱟᱹᱨ, ᱡᱤᱛᱠᱟᱹᱨ ᱞᱟᱹᱭ ᱠᱟᱛᱮ ᱨᱟᱹᱥᱠᱟᱹ ᱛᱮ ᱟᱸᱫᱳᱲᱚᱜ ᱨᱮᱭᱟᱜ ᱚᱠᱛᱚ ᱫᱚ ᱟᱹᱣᱨᱤ ᱥᱮᱴᱮᱨᱚᱜᱼᱟ ᱜᱚᱲᱚᱢ᱾ ᱚᱱᱚᱞᱤᱭᱟᱹ ᱜᱚᱲᱚᱢ᱾ ᱦᱳᱭ, ᱱᱤᱛ ᱦᱚᱸ ᱟᱭᱢᱟ ᱞᱮᱠᱟᱱ ᱦᱚᱠ ᱟᱹᱭᱫᱟᱹᱨ ᱞᱟᱹᱜᱤᱫ ᱟᱹᱫᱤᱵᱟᱹᱥᱤ ᱠᱚ ᱟᱸᱫᱳᱲᱮᱫ ᱜᱮᱭᱟ᱾ ᱚᱱᱚᱞᱤᱭᱟᱹ ᱜᱚᱲᱚᱢ᱾ ᱟᱭᱢᱟ ᱞᱮᱠᱟᱱ ᱦᱚᱠ ᱟᱹᱭᱫᱟᱹᱨ ᱞᱟᱹᱜᱤᱫ ᱟᱹᱫᱤᱵᱟᱹᱥᱤ ᱠᱚ ᱞᱟᱹᱲᱦᱟᱹᱭᱮᱫ ᱜᱮᱭᱟ᱾ ᱞᱟᱹᱲᱦᱟᱹᱭᱮᱫ ᱜᱮᱭᱟ ᱠᱚ᱾ ᱱᱤᱛᱚᱜ ᱟᱵᱚᱣᱟᱜ ᱯᱟᱹᱨᱥᱤ ᱥᱟᱶᱦᱮᱫ ᱪᱮᱫ ᱜᱮ ᱟᱹᱣᱨᱤ ᱠᱮᱴᱮᱡ ᱠᱤᱥᱟᱹᱲᱚᱜᱼᱟ᱾ ᱟᱵᱚᱣᱟᱜ ᱯᱟᱹᱨᱥᱤ ᱥᱟᱶᱦᱮᱫ ᱱᱤᱛᱚᱜ ᱦᱚᱸ ᱟᱹᱣᱨᱤ ᱠᱮᱴᱮᱡ ᱠᱤᱥᱟᱹᱲᱚᱜᱼᱟ᱾ ᱠᱮᱴᱮᱡ ᱠᱤᱥᱟᱹᱲᱚᱜᱼᱟ ᱜᱚᱲᱚᱢ᱾ ᱱᱚᱜᱼᱚᱭ ᱧᱮᱞ ᱢᱮ, ᱧᱮᱞ ᱧᱮᱞ ᱛᱮᱜᱮ ᱥᱮᱴᱮᱨᱮᱱ ᱜᱮᱭᱟ ᱚᱞ ᱪᱤᱠᱤ ᱢᱤᱥᱚᱱ 2025᱾ ᱚᱞ ᱪᱤᱠᱤ ᱢᱤᱥᱚᱱ 2025᱾ ᱦᱳᱭ᱾ ᱢᱮᱱᱠᱷᱟᱱ ᱵᱟᱲᱟᱭᱟᱵᱤᱱ ᱜᱚᱲᱚᱢ, ᱥᱟᱭᱠᱟᱲᱟ 90 ᱥᱟᱱᱛᱟᱲ ᱦᱚᱲ ᱜᱮ ᱚᱞ ᱪᱤᱠᱤ ᱟᱠᱷᱚᱨ ᱛᱮ ᱵᱟᱠᱚ ᱚᱞ ᱟᱹᱠᱤᱞ ᱫᱟᱲᱮᱭᱟᱜᱼᱟ᱾ ᱚᱱᱚᱞᱤᱭᱟᱹ ᱜᱚᱲᱚᱢ, ᱱᱚᱣᱟ ᱫᱚ ᱪᱮᱫ ᱮᱢ ᱢᱮᱢᱮᱱ ᱠᱟᱱᱟ? ᱚᱱᱟ ᱛᱮᱜᱮ ᱥᱮ ᱱᱤᱛᱚᱜ ᱫᱚ ᱨᱟᱹᱥᱠᱟᱹ ᱛᱮ ᱡᱤᱛᱠᱟᱹᱨ, ᱡᱤᱛᱠᱟᱹᱨ ᱞᱟᱹᱭ ᱠᱟᱛᱮ ᱟᱸᱫᱳᱲ ᱨᱮᱭᱟᱜ ᱚᱠᱛᱚ ᱫᱚ ᱟᱹᱣᱨᱤ ᱥᱮᱴᱮᱨᱚᱜᱼᱟ᱾ ᱚᱱᱚᱞᱤᱭᱟᱹ ᱜᱚᱲᱚᱢ᱾ ᱱᱤᱛᱚᱜ ᱫᱚ ᱟᱵᱚ ᱮᱵᱷᱮᱱᱚᱜ ᱦᱩᱭᱩᱜ ᱛᱟᱵᱚᱱᱟ᱾ ᱮᱵᱷᱮᱱᱚᱜ ᱦᱩᱭᱩᱜ ᱛᱟᱵᱚᱱᱟ᱾ ᱪᱮᱸᱜᱷᱟ ᱦᱩᱭᱩᱜ ᱛᱟᱵᱚᱱᱟ᱾ ᱪᱮᱸᱜᱷᱟ ᱦᱩᱭᱩᱜ ᱛᱟᱵᱚᱱᱟ᱾ ᱪᱤᱨᱜᱟᱹᱞᱚᱜ ᱦᱩᱭᱩᱜ ᱛᱟᱵᱚᱱᱟ᱾ ᱪᱤᱨᱜᱟᱹᱞᱚᱜ ᱦᱩᱭᱩᱜ ᱛᱟᱵᱚᱱᱟ᱾ ᱥᱟᱱᱟᱢ ᱢᱟᱹᱱᱢᱤ ᱠᱚ ᱪᱤᱠᱤ ᱪᱮᱢᱮᱫᱚᱜ ᱨᱮᱭᱟᱜ ᱠᱤᱨᱭᱟᱹ ᱦᱟᱛᱟᱣ ᱦᱩᱭᱩᱜ ᱛᱟᱵᱚᱱᱟ᱾ ᱪᱤᱠᱤ ᱪᱮᱢᱮᱫ ᱨᱮᱱᱟᱜ ᱠᱤᱨᱭᱟᱹ ᱦᱟᱛᱟᱣ ᱞᱟᱜᱟᱣ ᱵᱚᱱᱟ᱾ ᱦᱳᱭ, ᱛᱟᱢᱟᱢ ᱠᱷᱮᱨᱣᱟᱞ ᱵᱟᱠᱷᱳᱞ ᱨᱮ ᱨᱟᱲᱟᱝ ᱨᱟᱲᱟᱝ ᱟᱸᱫᱳᱲ ᱞᱟᱜᱟᱣ ᱵᱚᱱᱟ᱾ ᱚᱱᱟ ᱟᱵᱚ ᱱᱚᱣᱟ ᱮᱵᱷᱮᱱᱚᱜ ᱪᱤᱨᱜᱟᱹᱞᱚᱜ ᱪᱤᱨᱜᱟᱹᱞ ᱟᱲᱟᱝ᱾ ᱠᱚᱢᱟ ᱠᱚᱦᱨᱟ ᱠᱤᱫᱟ ᱠᱷᱮᱨᱣᱟᱞ ᱵᱟᱠᱷᱳᱞ ᱨᱮ, ᱫᱮᱥᱮ ᱠᱷᱮᱨᱣᱟᱞᱤ ᱵᱤᱰᱟᱹ ᱯᱮ ᱫᱮ ᱪᱤᱨᱜᱟᱹᱞᱚᱜ ᱯᱮ᱾ ᱥᱤᱢ ᱠᱚᱢᱟ ᱠᱚᱦᱨᱟ ᱠᱤᱫᱟ ᱠᱷᱮᱨᱣᱟᱞ ᱵᱟᱠᱷᱳᱞ ᱨᱮ, ᱫᱮᱥᱮ ᱠᱷᱮᱨᱣᱟᱞᱤ ᱵᱤᱰᱟᱹ ᱯᱮ ᱫᱮ ᱪᱤᱨᱜᱟᱹᱞᱚᱜ ᱯᱮ᱾ ᱥᱟᱹᱨᱤᱜᱮ ᱚᱱᱚᱞᱤᱭᱟᱹ ᱜᱚᱲᱚᱢ, ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱠᱩᱥᱤ ᱨᱟᱹᱥᱠᱟᱹ ᱛᱮ ᱱᱤᱛᱚᱜ ᱜᱮ ᱥᱟᱱᱟᱢ ᱠᱞᱟᱵᱽ ᱨᱮᱱ ᱠᱚᱲᱟ ᱜᱤᱫᱟᱹᱨ ᱠᱚᱧ ᱞᱟᱹᱭ ᱥᱚᱫᱚᱨ ᱠᱚᱣᱟ ᱟᱨ ᱥᱟᱱᱟᱢ ᱟᱹᱛᱩ ᱨᱮᱱ ᱦᱚᱲ ᱠᱚᱧ ᱞᱟᱹᱭ ᱥᱚᱫᱚᱨ ᱠᱚᱣᱟ, ᱚᱱᱚᱞᱤᱭᱟᱹ ᱜᱚᱲᱚᱢᱟᱜ ᱯᱩᱛᱷᱤ ᱪᱷᱟᱯᱟ ᱥᱚᱫᱚᱨ ᱮᱱᱟ ᱢᱮᱱᱛᱮ᱾ ᱱᱤᱛᱚᱜ ᱜᱮ ᱥᱮᱱ ᱜᱚᱫ ᱞᱮᱱ ᱜᱮ, ᱦᱳᱭ ᱥᱮ? ᱦᱳᱭ᱾ ᱮ ᱜᱚᱲᱚᱢ, ᱮ ᱜᱚᱲᱚᱢ᱾ ᱱᱤᱛᱚᱜ ᱜᱮ ᱥᱮᱱ ᱜᱚᱫ᱾ ᱚᱱᱚᱞᱤᱭᱟᱹ ᱜᱚᱲᱚᱢ, ᱟᱢ ᱫᱚ ᱦᱟᱱᱮ ᱥᱮᱛᱟᱜ ᱠᱷᱚᱱ ᱟᱹᱣᱨᱤᱢ ᱫᱟᱜ ᱦᱩᱛᱩᱢᱚᱜᱼᱟ᱾ ᱫᱩ ᱞᱚᱜᱚᱱ ᱫᱟᱜ ᱦᱩᱛᱩᱢᱚᱜ ᱢᱮ᱾ ᱚᱱᱚᱞᱤᱭᱟᱹ ᱜᱚᱲᱚᱢ, ᱛᱤᱦᱤᱧ ᱫᱚ ᱟᱵᱚ ᱚᱲᱟᱜ ᱨᱮᱱ ᱥᱟᱱᱟᱢ ᱦᱚᱲ ᱢᱤᱫ ᱛᱮ ᱫᱩᱲᱩᱵ ᱯᱟᱱᱛᱮ ᱠᱟᱛᱮ ᱵᱚᱱ ᱡᱚᱢᱟ, ᱦᱳᱭ ᱥᱮ? ᱦᱳᱭ, ᱱᱤᱛᱚᱜ ᱜᱮ᱾ ᱤᱧ ᱫᱚ ᱟᱹᱞᱩ ᱥᱤᱯᱤ ᱦᱟᱛᱟᱲᱮᱭᱟ᱾ ᱞᱚᱜᱚᱱ ᱫᱟᱜ ᱦᱩᱛᱩᱢ ᱦᱤᱡᱩᱜ ᱢᱮ, ᱦᱳᱭ ᱥᱮ? ᱦᱳᱭ, ᱱᱤᱛᱚᱜ ᱜᱮᱧ ᱦᱤᱡᱩᱜ ᱠᱟᱱᱟ᱾ ᱱᱤᱛᱚᱜ ᱜᱮᱧ ᱦᱤᱡᱩᱜ ᱠᱟᱱᱟ᱾ ᱞᱚᱜᱚᱱᱮᱢ ᱦᱤᱡᱩᱜᱼᱟ᱾ ᱦᱳᱭ, ᱦᱳᱭ, ᱱᱤᱛᱚᱜ ᱜᱮᱧ ᱦᱤᱡᱩᱜ ᱠᱟᱱᱟ᱾ ᱥᱟᱹᱜᱟᱹᱭ, ᱥᱟᱹᱜᱟᱹᱭ᱾ ᱟᱨᱮ, ᱚᱲᱟᱜ ᱨᱮ ᱢᱮᱱᱟᱜ ᱢᱮᱭᱟ? ᱪᱮᱫ ᱪᱤᱠᱟᱹ ᱠᱟᱱᱟ, ᱫᱟᱫᱟ? ᱫᱟᱫᱟ᱾ ᱟᱨᱮ, ᱛᱮᱦᱮᱧ ᱫᱚ ᱵᱷᱟᱨᱚᱛ ᱯᱟᱠᱤᱥᱛᱟᱱ ᱦᱟᱴᱟᱦᱟᱴᱤ ᱢᱮᱪ ᱢᱮᱱᱟᱜᱼᱟ, ᱛᱮᱦᱮᱧ ᱫᱚ ᱠᱷᱮᱞ ᱦᱩᱭᱩᱜ ᱠᱟᱱᱟ, ᱫᱮᱥ ᱮᱢᱟᱹᱧ ᱢᱮ᱾ ᱟᱢᱟᱜ ᱫᱚᱢ ᱚᱠᱟ ᱠᱮᱫ ᱛᱮ ᱫᱟᱫᱟ? ᱟᱨᱮ, ᱤᱧᱟᱹᱜ ᱫᱚ ᱯᱩᱠᱷᱨᱤ ᱨᱮ ᱤᱱᱟᱹ ᱦᱤᱞᱳᱜ ᱦᱩᱛᱩᱢᱚᱜ ᱥᱚᱢᱚᱭ ᱵᱩᱡᱩᱨ ᱠᱟᱱᱟ, ᱟᱢᱟᱜ ᱢᱳᱵᱟᱭᱤᱞ ᱛᱮ ᱫᱚ ᱥᱚᱡᱟ ᱤᱧ ᱧᱮᱞᱟ᱾ ᱫᱟᱫᱟ, ᱤᱧᱟᱹᱜ ᱫᱚ 10 ᱴᱟᱲᱟᱝ ᱠᱷᱚᱱ ᱥᱟᱱᱛᱟᱞᱤ ᱥᱟᱛᱟᱢ ᱪᱮᱛᱟᱱ ᱨᱮ ᱚᱱᱞᱟᱭᱤᱱ ᱛᱮ ᱠᱳᱪᱤᱝ ᱠᱞᱟᱥ ᱦᱮᱱᱟᱜ ᱟᱠᱟᱫ ᱛᱤᱧᱟᱹ᱾ ᱚ, ᱥᱮᱜᱮ ᱢᱤᱫ ᱫᱤᱱ ᱵᱟᱢ ᱠᱞᱟᱥ ᱞᱮᱠᱷᱟᱱ ᱵᱟᱝ ᱪᱤᱠᱟᱹ, ᱫᱮᱥ ᱮᱢᱟᱹᱧ ᱢᱮ᱾ ᱵᱟᱨᱮ ᱫᱟᱫᱟ, ᱤᱧ ᱫᱚ ᱢᱤᱫ ᱫᱤᱱ ᱵᱟᱹᱧ ᱠᱞᱟᱥ ᱞᱮᱠᱷᱟᱱ ᱪᱮᱫ ᱦᱚᱸ ᱵᱟᱝ ᱪᱤᱠᱟᱹᱜᱼᱟ᱾ ᱟᱢ ᱡᱩᱫᱤ ᱢᱤᱫ ᱫᱤᱱ ᱠᱷᱮᱞ ᱵᱟᱢ ᱧᱮᱞᱟ, ᱵᱟᱝ ᱦᱩᱭᱩᱜ ᱛᱮ? ᱮ ᱥᱤᱜᱟᱹᱭ, ᱢᱮᱛᱟ ᱠᱩᱲᱤ ᱢᱚᱪᱟ ᱢᱚᱪᱟ ᱟᱞᱚᱢ ᱛᱚᱨᱠᱚᱜᱼᱟ, ᱤᱢᱟᱹᱧ ᱢᱮ ᱫᱮᱥᱮ᱾ ᱢᱚᱪᱟ ᱢᱚᱪᱟ ᱫᱚ ᱵᱟᱹᱧ ᱛᱚᱨᱠᱚᱜ ᱠᱟᱱᱟ ᱫᱟᱫᱟ, ᱢᱮᱛᱟᱢ ᱠᱟᱹᱱᱟᱹᱧ ᱥᱮ, 10 ᱴᱟᱲᱟᱝ ᱠᱷᱚᱱ ᱠᱳᱪᱤᱝ ᱠᱞᱟᱥ ᱦᱮᱱᱟᱜ ᱟᱠᱟᱫ ᱛᱤᱧᱟᱹ ᱥᱟᱱᱛᱟᱞᱤ ᱥᱟᱛᱟᱢ ᱪᱮᱛᱟᱱ᱾ ᱠᱳᱪᱤᱝ ᱠᱞᱟᱥ ᱢᱮᱱᱟᱜ ᱟᱠᱟᱫ ᱛᱤᱧᱟᱹ, ᱢᱤᱫ ᱫᱤᱱ ᱠᱞᱟᱥ ᱠᱟᱛᱮ ᱢᱮᱰᱟᱢ ᱫᱤᱫᱤᱢᱩᱱᱤ ᱠᱟᱛᱚ ᱢᱮ᱾ ᱢᱮᱰᱟᱢᱮ ᱟᱨ ᱵᱟᱹᱧ ᱢᱮᱰᱟᱢᱮ, ᱫᱤᱫᱤᱢᱩᱱᱤ ᱟᱨ ᱵᱟᱹᱧ ᱫᱤᱫᱤᱢᱩᱱᱤ, ᱢᱮᱛᱟᱢ ᱠᱟᱹᱱᱟᱹᱧ ᱥᱮ, ᱠᱳᱪᱤᱝ ᱠᱞᱟᱥ ᱦᱮᱱᱟᱜ, ᱤᱧ ᱫᱚ ᱵᱟᱹᱧ ᱮᱢᱟᱢᱟ᱾ ᱮ ᱥᱤᱜᱟᱹᱭ, ᱢᱮᱛᱟᱢ ᱠᱟᱹᱱᱟᱹᱧ ᱢᱚᱪᱟ ᱢᱚᱪᱟ ᱟᱞᱚᱢ ᱛᱚᱨᱠᱚᱜᱼᱟ, ᱵᱟᱠᱷᱟᱱ ᱟᱢᱟᱜ ᱴᱮᱵᱽ ᱢᱳᱵᱟᱭᱤᱞ ᱠᱚ ᱡᱚᱛᱚᱧ ᱛᱟᱣᱟ ᱨᱟᱹᱯᱩᱫ ᱛᱮ ᱯᱩᱛᱷᱤ ᱯᱚᱛᱨᱚ ᱠᱚ ᱡᱚᱛᱚᱧ ᱚᱲᱮᱡ ᱪᱷᱤᱝ ᱪᱷᱟᱹᱛᱩᱨ ᱜᱚᱫ ᱠᱟᱛᱟᱢᱟ᱾ ᱚᱲᱮᱡ ᱪᱷᱤᱝ ᱪᱷᱟᱹᱛᱩᱨ ᱛᱤᱧᱟᱢ? ᱟᱢᱮᱢ ᱦᱟᱛᱟᱣ ᱠᱟᱫᱤᱧ ᱛᱮ ᱚᱲᱮᱡ ᱪᱷᱤᱝ ᱪᱷᱟᱹᱛᱩᱨ ᱛᱤᱧᱟᱢ? ᱥᱚᱨᱠᱟᱨ ᱯᱟᱦᱴᱟ ᱠᱷᱚᱱ ᱮᱢ ᱠᱟᱜ ᱢᱮ ᱛᱚ, ᱚᱱᱟ ᱨᱮᱱᱟᱜ ᱩᱱᱟᱹᱜ ᱜᱚᱨᱚᱵᱮᱢ ᱫᱮᱠᱷᱟᱣᱟᱹᱧ ᱠᱟᱱᱟ ᱵᱟᱝ? ᱜᱚᱨᱚᱵ ᱫᱚ ᱵᱟᱹᱧ ᱫᱮᱠᱷᱟᱣ ᱮᱫᱟ ᱫᱟᱫᱟ, ᱥᱚᱨᱠᱟᱨ ᱫᱚ ᱚᱞᱚᱜ ᱞᱟᱹᱜᱤᱫ ᱮᱢ ᱟᱠᱟᱫ ᱞᱮᱭᱟ, ᱠᱷᱮᱞ ᱧᱮᱞ ᱞᱟᱹᱜᱤᱫ ᱫᱚ ᱵᱟᱝ᱾ ᱢᱮᱛᱟᱢ ᱠᱟᱹᱱᱟᱹᱧ ᱤᱢᱟᱹᱧ ᱥᱮ ᱵᱟᱝ? ᱵᱷᱟᱜᱮ ᱵᱷᱟᱜᱮ ᱛᱤᱧ ᱢᱮᱛᱟᱢ ᱠᱟᱱᱟ, ᱤᱢᱟᱹᱧ ᱢᱮᱥᱮ᱾ ᱢᱮᱛᱟᱢ ᱠᱟᱹᱱᱟᱹᱧ ᱥᱮ, ᱠᱳᱪᱤᱝ ᱠᱞᱟᱥ ᱨᱮᱱᱟᱜ ᱤᱧ ᱫᱚ ᱵᱟᱹᱧ ᱮᱢᱟᱢᱟ᱾ ᱵᱟᱢ ᱤᱢᱟᱹᱧᱟ? ᱵᱟᱝ᱾ ᱢᱮᱛᱟᱢ ᱠᱟᱹᱱᱟᱹᱧ ᱵᱟᱢ ᱤᱢᱟᱹᱧ ᱥᱮ, ᱡᱳᱨ ᱛᱮ ᱤᱫᱤ ᱠᱟᱛᱮ ᱡᱳᱨ ᱛᱮ ᱵᱟᱝ, ᱤᱧ ᱫᱚ ᱵᱟᱹᱧ ᱮᱢᱟᱢᱟ᱾ ᱵᱟᱢ ᱤᱢᱟᱹᱧᱟ? ᱵᱟᱝ᱾ ᱢᱮᱛᱟᱢ ᱠᱟᱹᱱᱟᱹᱧ, ᱫᱮᱱ, ᱤᱢᱟᱹᱧ, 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 ᱫᱮᱱ, ᱫᱮᱱ, ᱵᱟᱹᱧ ᱮᱢᱟᱢᱟ᱾ ᱫᱮᱱ, ᱵᱟᱢ ᱤᱢᱟᱹᱧᱟ? ᱵᱟᱝ, ᱫᱮᱱ, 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 ᱫᱮᱱ᱾ ᱫᱟᱫᱟ, ᱱᱚᱣᱟ ᱫᱚ ᱪᱮᱫ ᱮᱢ ᱪᱤᱠᱟᱹ ᱠᱮᱫᱟ ᱫᱟᱫᱟ? ᱤᱧᱟᱹᱜ ᱡᱤᱭᱚᱱ ᱜᱮ ᱵᱮᱨᱵᱟᱫ ᱜᱤᱰᱤ ᱠᱟᱜ ᱛᱤᱧ ᱫᱚ ᱫᱟᱫᱟ᱾ ᱮᱱᱟᱱ ᱠᱷᱚᱱ ᱢᱮᱛᱟᱭ ᱠᱟᱱᱟ ᱴᱮᱯ ᱢᱳᱵᱟᱭᱤᱞ ᱫᱮᱱ, ᱫᱮᱱ, ᱥᱟᱶᱛᱮ ᱴᱮᱯ ᱢᱳᱵᱟᱭᱤᱞ ᱫᱮᱠᱷᱟᱣ ᱤᱧ ᱠᱟᱱᱟ᱾ ᱫᱟᱫᱟ, ᱢᱟᱱᱫᱟᱞᱤ ᱵᱚᱲ ᱠᱚᱭ ᱠᱟᱭ ᱢᱮ ᱫᱟᱫᱟ, ᱤᱧᱟᱹᱜ ᱵᱟᱧᱪᱟᱣ ᱛᱮ ᱠᱟᱛᱮ ᱪᱮᱫ? ᱵᱤᱴᱤ! ᱵᱤᱴᱤ ᱜᱚ! ᱵᱟᱵᱟ! ᱵᱟᱵᱟ! ᱤᱧᱟᱹᱜ ᱡᱤᱭᱚᱱ ᱫᱚ ᱵᱮᱨᱵᱟᱫ ᱮᱱ ᱛᱤᱧᱟ, ᱵᱟᱵᱟ! ᱵᱤᱴᱤ! ᱵᱟᱹᱧ ᱢᱮᱱ ᱵᱟᱝ ᱪᱚ ᱵᱤᱴᱤ᱾ ᱵᱤᱴᱤ, ᱟᱢᱮᱢ ᱨᱟᱜ ᱞᱮᱠᱷᱟᱱ ᱤᱧ ᱨᱟᱜ ᱩᱛᱟᱹᱨᱟ ᱜᱚᱰᱚ, ᱤᱧ ᱨᱟᱜ ᱩᱛᱟᱹᱨᱟ᱾ ᱵᱮᱴᱟ᱾ ᱮᱭᱟ, ᱞᱟᱹᱭ ᱢᱮ ᱵᱮᱴᱟ, ᱞᱟᱹᱭ ᱢᱮ᱾ ᱪᱮᱫᱟᱜ? ᱪᱮᱫᱟᱜ ᱪᱤᱠᱤ ᱵᱤᱴᱤ ᱤᱫᱤ ᱤᱫᱤ ᱢᱮᱛᱟ ᱫᱚ ᱠᱟᱱᱟ ᱵᱮᱴᱟ? ᱢᱟ, ᱨᱚᱲ ᱢᱮ ᱵᱮᱴᱟ᱾ ᱮᱱᱟᱱ ᱠᱷᱚᱱ ᱢᱮᱛᱟᱭ ᱠᱟᱱᱟ, "ᱴᱮᱯ ᱢᱳᱵᱟᱭᱤᱞ ᱫᱮ, ᱴᱮᱯ ᱢᱳᱵᱟᱭᱤᱞ ᱫᱮ", ᱥᱟᱛᱮ ᱴᱮᱯ ᱢᱳᱵᱟᱭᱤᱞ ᱮᱢ ᱜᱮ ᱵᱟᱭ ᱮᱢᱚᱜ ᱠᱟᱱᱟ᱾ ᱵᱟᱵᱟ, ᱵᱤᱴᱤ᱾ ᱤᱧᱟᱹᱜ ᱫᱚ 10 ᱴᱟᱲᱟᱝ ᱠᱷᱚᱱ ᱚᱱᱞᱟᱭᱤᱱ ᱛᱮ ᱠᱳᱪᱤᱝ ᱠᱞᱟᱥ ᱛᱟᱦᱮᱸ ᱠᱟᱱ ᱛᱤᱧᱟ ᱵᱟᱵᱟ᱾ ᱴᱷᱤᱠ ᱜᱮᱭᱟ ᱵᱟᱵᱟ᱾ ᱚᱱᱟᱛᱮ ᱫᱟᱫᱟ, ᱤᱧᱟᱹᱜ ᱴᱮᱯ ᱢᱳᱵᱟᱭᱤᱞ ᱵᱟᱹᱧ ᱮᱢᱟᱫᱮ ᱛᱮ, ᱤᱧᱟᱹᱜ ᱴᱮᱯ ᱢᱳᱵᱟᱭᱤᱞ ᱯᱩᱛᱷᱤ ᱯᱚᱛᱚᱵ ᱡᱚᱛᱚ ᱨᱟᱹᱯᱩᱫ ᱦᱚᱪᱚ ᱛᱷᱤᱨᱚᱜ ᱢᱮ ᱵᱤᱴᱤ, ᱛᱷᱤᱨᱚᱜ ᱢᱮ, ᱛᱷᱤᱨᱚᱜ ᱢᱮ᱾ ᱵᱮᱴᱟ, ᱮᱭᱟ ᱥᱤᱸᱜᱤ ᱵᱤᱴᱤ, ᱚᱞ ᱯᱟᱲᱦᱟᱣ ᱠᱷᱚᱱ ᱟᱢᱟᱜ ᱠᱷᱮᱞ ᱜᱮ ᱢᱟᱨᱟᱝ ᱮᱱ ᱛᱟᱢᱟ᱾ ᱮᱭᱟ ᱱᱩᱱ ᱢᱟᱨᱟᱝ ᱫᱟᱲ ᱢᱟᱠᱟᱲ ᱠᱚᱲᱟ ᱜᱤᱫᱽᱨᱟᱹ, ᱮᱭᱟ ᱵᱚᱝ ᱵᱚᱝ ᱠᱟᱛᱮᱢ ᱫᱟᱬᱟᱱ ᱠᱟᱱᱟ᱾ ᱮᱭᱟ ᱠᱷᱮᱞᱴᱩᱣᱟᱹᱭ ᱢᱮ, ᱟᱨ ᱠᱷᱮᱞᱴᱩᱣᱟᱹ ᱠᱟᱛᱮ ᱴᱟᱠᱟ ᱯᱚᱭᱥᱟ ᱨᱳᱡᱽᱜᱟᱨ ᱠᱟᱛᱮ ᱮᱭᱟ ᱦᱟᱴᱟᱜ ᱞᱮᱠᱟᱱ ᱯᱩᱨᱟᱹ ᱛᱟᱡᱚᱜ ᱢᱮ᱾ ᱵᱟᱵᱟ, ᱢᱮᱛᱟᱢ ᱠᱟᱹᱱᱟᱹᱧ ᱠᱷᱮᱞᱴᱩ ᱞᱟᱹᱴᱩ ᱵᱮᱱ ᱠᱟᱛᱮ ᱤᱧᱟᱹᱜ ᱵᱚᱦᱚᱜ ᱫᱚᱞᱚᱢ ᱢᱮᱛᱟᱢᱟᱹᱧ ᱭᱟ, ᱢᱮᱛᱟᱢᱟᱹᱧ᱾ ᱮᱭᱟ ᱚᱲᱟᱜ ᱨᱮᱱᱟᱜ ᱜᱟᱸᱰᱮ ᱜᱟᱸᱰᱮ ᱥᱚᱡᱷᱮ ᱨᱮᱭᱟᱜ ᱢᱩᱨᱟᱹᱫ ᱵᱟᱹᱱᱩᱜ ᱛᱟᱢᱟ᱾ ᱮᱭᱟ ᱟᱯᱩᱢ ᱦᱳᱴᱮᱞ ᱨᱮ ᱡᱚᱢ ᱧᱩ ᱠᱟᱛᱮ ᱟᱨ ᱵᱟᱦᱟᱫᱩᱨᱤᱢ ᱫᱮᱠᱷᱟᱣᱟ᱾ ᱵᱟᱵᱟ, ᱵᱟᱦᱟᱫᱩᱨᱤ, ᱵᱟᱦᱟᱫᱩᱨᱤ ᱢᱮᱱ ᱠᱟᱛᱮ ᱛᱚ ᱚᱲᱟᱜ ᱵᱟᱨᱛᱮ ᱵᱚᱦᱚᱜ ᱢᱮᱛᱟᱢᱟᱹᱧ, ᱦᱟᱡᱟᱨ ᱫᱷᱟᱣ ᱤᱧ ᱢᱮᱛᱟᱢᱟ᱾ ᱟᱨ ᱵᱟᱝᱠᱷᱟᱱ? ᱟᱨ ᱵᱟᱝᱠᱷᱟᱱ ᱪᱤᱠᱟᱹᱭᱟᱢ ᱭᱟ? ᱱᱚᱣᱟ ᱚᱲᱟᱜ ᱫᱩᱣᱟᱹᱨᱮᱢ ᱫᱷᱟᱥᱟᱣ ᱞᱟᱹᱫᱩᱲᱟ ᱥᱮ ᱪᱮᱛᱟ? ᱱᱚᱣᱟ ᱚᱲᱟᱜ ᱫᱩᱣᱟᱹᱨᱤᱧ ᱫᱷᱟᱥᱟᱣ ᱞᱟᱹᱫᱩᱲᱟ ᱥᱮ ᱪᱮᱫ ᱪᱤᱠᱟᱹᱭᱟ? ᱟᱨ ᱛᱚ ᱵᱩᱡᱷᱟᱹᱣ᱾ ᱟᱢᱟᱜ ᱠᱤᱨᱛᱤ ᱠᱟᱱᱰᱚ ᱧᱮᱞ ᱠᱟᱛᱮ ᱤᱧᱟᱹᱜ ᱦᱚᱸ ᱵᱚᱦᱚᱜ ᱞᱚᱞᱚᱜ ᱠᱟᱱᱟ᱾ ᱢᱟᱨᱟᱝ ᱵᱩᱡᱷᱟᱹᱣ᱾ ᱛᱤᱦᱤᱧ ᱱᱚᱣᱟ ᱨᱟᱹᱥᱠᱟᱹ ᱫᱤᱱ ᱨᱮ ᱪᱮᱫ ᱨᱮᱱᱟᱜ ᱦᱚᱴᱴᱚᱜᱳᱞ? ᱥᱩᱥᱟᱹᱨ ᱫᱟ, ᱥᱩᱥᱟᱹᱨ ᱫᱟ, ᱤᱧᱟᱹᱜ ᱡᱤᱭᱚᱱ ᱫᱚ ᱵᱮᱨᱵᱟᱫ ᱪᱟᱵᱟᱭᱮᱱᱟ, ᱥᱩᱥᱟᱹᱨ ᱫᱟ᱾ ᱪᱮᱫ ᱠᱟᱛᱷᱟᱢ ᱞᱟᱹᱭᱫᱟ, ᱥᱤᱸᱜᱤ ᱢᱟᱹᱭ? ᱥᱩᱥᱟᱹᱨ ᱫᱟ, ᱫᱟᱫᱟ ᱠᱷᱮᱞ ᱧᱮᱞ ᱞᱟᱹᱜᱤᱫ ᱤᱧ ᱴᱷᱮᱱ ᱢᱳᱵᱟᱭᱤᱞ ᱵᱟᱹᱧ ᱮᱢᱟᱫᱮ ᱛᱮ, ᱤᱧᱟᱹᱜ ᱯᱩᱛᱷᱤ ᱯᱚᱛᱚᱵ ᱴᱷᱮᱱ ᱠᱚ ᱡᱚᱛᱚ ᱨᱟᱹᱯᱩᱫ ᱦᱚᱪᱚ ᱪᱟᱹᱛᱩᱨ ᱠᱟᱫᱤᱧᱟ, ᱥᱩᱥᱟᱹᱨ ᱫᱟ᱾ ᱥᱟᱜᱮᱱ ᱵᱚᱠᱚᱧ, ᱚᱲᱟᱜ ᱨᱮᱱᱟᱜ ᱵᱮᱯᱟᱨ ᱛᱟᱦᱮᱸ ᱞᱮᱱᱟ, ᱵᱩᱜᱤ ᱵᱩᱜᱤ ᱛᱮ ᱯᱚᱭᱥᱟᱞᱟ ᱞᱮᱠᱷᱟᱡ ᱜᱮᱛᱚ ᱦᱩᱭ ᱠᱚᱜᱼᱟ᱾ ᱵᱩᱜᱤ ᱵᱩᱜᱤ ᱛᱮᱫᱚ ᱪᱮᱫ ᱮᱢ ᱯᱚᱭᱥᱟᱞᱟᱭᱟ, ᱥᱩᱥᱟᱹᱨ ᱫᱟ? ᱡᱚᱛᱚ ᱨᱟᱹᱯᱩᱫ ᱦᱚᱪᱚ ᱪᱟᱹᱛᱩᱨ ᱠᱟᱫᱤᱧᱟ᱾ ᱥᱟᱜᱮᱱ ᱵᱚᱠᱚᱧ, ᱟᱢ ᱢᱤᱫᱴᱮᱱ ᱥᱤᱠᱠᱷᱤᱛᱚ ᱦᱩᱭ ᱠᱟᱛᱮ ᱚᱛᱷᱚ ᱢᱩᱨᱩᱠ ᱢᱟᱹᱱᱢᱤ ᱞᱮᱠᱟ ᱫᱚ ᱪᱮᱫᱟᱜ ᱮᱢ ᱠᱟᱹᱢᱤ ᱠᱮᱫᱟ? ᱪᱮᱫᱟᱜ ᱮᱢ ᱠᱟᱹᱢᱤ ᱠᱮᱫᱟ? ᱮᱭ, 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 ᱥᱩᱥᱟᱹᱨ ᱫᱟ, ᱟᱢ ᱪᱤᱞᱤ? ᱩᱠᱤᱞ, ᱵᱮᱨᱤᱥᱴᱟᱨ ᱥᱮ ᱡᱚᱡᱽ ᱥᱮ ᱪᱤᱞᱤ ᱠᱟᱱᱟᱢ, ᱦᱮᱸ? ᱚᱱᱟᱛᱮ ᱛᱩᱞᱟᱹ ᱡᱚᱠᱷᱟ ᱞᱟᱹᱜᱤᱫ ᱱᱤᱭᱟᱹ ᱦᱮᱡ ᱜᱚᱫ ᱠᱟᱱᱟ᱾ ᱥᱟᱜᱮᱱ ᱵᱚᱠᱚᱧ, ᱤᱧ ᱫᱚ ᱩᱠᱤᱞ ᱦᱚᱸ ᱵᱟᱝ ᱠᱟᱹᱱᱟᱹᱧ ᱟᱨ ᱡᱚᱡᱽ ᱦᱚᱸ ᱵᱟᱝ ᱠᱟᱹᱱᱟᱹᱧ᱾ ᱢᱮᱱᱠᱷᱟᱱ ᱢᱮᱫ ᱥᱟᱢᱟᱝ ᱨᱮ ᱡᱩᱫᱤ ᱵᱮᱵᱟᱹᱲᱤᱡ ᱠᱟᱹᱢᱤ ᱧᱮᱞᱟ, ᱚᱸᱰᱮ ᱫᱚᱧ ᱡᱟᱸᱜᱮ ᱫᱟᱨᱟᱢ ᱜᱮᱭᱟ ᱟᱨᱤᱧ ᱩᱱᱤ ᱫᱚᱧ ᱨᱚᱲ ᱫᱟᱨᱟᱢ ᱜᱮᱭᱟ᱾ ᱚ, ᱛᱟᱦᱞᱮ ᱟᱹᱰᱤ ᱵᱟᱹᱲᱤᱡ, ᱵᱟᱹᱲᱤᱡ ᱜᱚᱫ ᱠᱟᱹᱫᱟᱹᱧ ᱫᱚ᱾ ᱵᱟᱹᱲᱤᱡ ᱵᱟᱠᱷᱟᱱ ᱪᱮᱫ ᱭᱟ? ᱵᱟᱹᱲᱤᱡ ᱵᱟᱠᱷᱟᱱ ᱪᱮᱫ? ᱱᱟᱯᱟᱢ ᱠᱟᱹᱢᱤ ᱠᱟᱱ ᱰᱤᱜᱽ ᱨᱮ ᱠᱚ ᱠᱩᱲᱤ ᱧᱟᱢ ᱥᱟᱶᱛᱮ ᱢᱩᱪᱟᱹᱫᱚᱜ ᱠᱟᱱᱟ, ᱵᱚᱦᱚᱜ ᱞᱚᱞᱚ᱾ ᱢᱮᱛᱟᱢ ᱜᱤᱭᱟᱹᱧ ᱭᱟ, ᱤᱧ ᱟᱢᱟᱜ ᱠᱤᱨᱛᱤ ᱠᱟᱱᱰᱚ ᱧᱮᱞ ᱠᱟᱛᱮ ᱤᱧᱟᱹᱜ ᱦᱚᱸ ᱵᱚᱦᱚᱜ ᱞᱚᱞᱚᱜ ᱠᱟᱱᱟ᱾ ᱵᱩᱡᱷᱟᱹᱣ? ᱪᱮᱫᱟᱜ? ᱪᱮᱫᱟᱜ ᱯᱮ ᱠᱟᱹᱭᱡᱟᱹ ᱠᱷᱟᱹᱯᱟᱹᱨᱤ ᱠᱟᱱᱟ? ᱪᱮᱫ ᱪᱤᱠᱟᱹᱣ ᱠᱟᱱᱟ? ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱤᱧᱟᱹᱜ ᱡᱤᱭᱚᱱ ᱨᱮ ᱡᱩᱞᱩᱜ ᱠᱟᱱ ᱵᱟᱹᱛᱤ ᱫᱚ ᱟᱹᱲᱤᱡ ᱮᱱᱟ, ᱚᱱᱚᱞᱤᱭᱟᱹ ᱜᱚᱲᱚᱢ, ᱵᱟᱝ, ᱵᱟᱝ, ᱟᱹᱲᱤᱡ ᱮᱱᱟ᱾ ᱜᱚᱲᱚᱢ, ᱟᱢᱟᱜ ᱡᱤᱭᱚᱱ ᱨᱮ ᱡᱩᱞᱩᱜ ᱠᱟᱱ ᱵᱟᱹᱛᱤ ᱫᱚ ᱵᱟᱝ ᱤᱲᱤᱡᱚᱜᱼᱟ ᱜᱚᱲᱚᱢ᱾ ᱟᱢᱟᱜ ᱡᱤᱭᱚᱱ ᱨᱮ ᱡᱩᱞᱩᱜ ᱠᱟᱱ ᱵᱟᱹᱛᱤ ᱫᱚ ᱰᱤᱜᱽ ᱰᱤᱜᱽ ᱠᱩᱱᱟᱹᱢᱤ ᱪᱟᱸᱫᱚ ᱞᱮᱠᱟ ᱢᱟᱨᱥᱟᱞᱚᱜᱼᱟ ᱜᱚᱲᱚᱢ᱾ ᱪᱤᱠᱟᱹᱛᱮ ᱢᱟᱨᱥᱟᱞᱚᱜᱼᱟ ᱚᱱᱚᱞᱤᱭᱟᱹ ᱜᱚᱲᱚᱢ? ᱪᱤᱠᱟᱹᱛᱮ ᱢᱟᱨᱥᱟᱞᱚᱜᱼᱟ? ᱫᱟᱫᱟ ᱠᱷᱮᱞ ᱞᱟᱹᱜᱤᱫ ᱡᱮᱴᱮ ᱢᱳᱵᱟᱭᱤᱞ ᱵᱟᱹᱧ ᱮᱢᱟᱫᱮ ᱛᱮ, ᱯᱩᱛᱷᱤ ᱯᱚᱛᱚᱵ ᱴᱷᱮᱱ ᱠᱚ ᱡᱚᱛᱚ ᱨᱟᱹᱯᱩᱫ ᱪᱟᱹᱛᱩᱨ ᱠᱟᱫᱤᱧᱟ ᱚᱱᱚᱞᱤᱭᱟᱹ ᱜᱚᱲᱚᱢ᱾ ᱚᱱᱚᱞᱤᱭᱟᱹ ᱜᱚᱲᱚᱢ, ᱴᱟᱠᱟ ᱯᱚᱭᱥᱟ ᱟᱱᱟᱴ ᱛᱮ ᱡᱮᱜᱮᱛ ᱵᱤᱨᱫᱟᱹᱜᱟᱲ ᱵᱟᱹᱧ ᱪᱟᱞᱟᱣ ᱫᱟᱲᱮᱭᱟᱜ ᱠᱟᱱᱟ᱾ ᱚᱱᱟᱛᱮ ᱚᱱᱟ ᱴᱮᱵ ᱢᱳᱵᱟᱭᱤᱞ ᱛᱮᱜᱮᱧ ᱠᱳᱪᱤᱝ ᱠᱞᱟᱥᱚᱜ ᱠᱟᱱ ᱛᱟᱦᱮᱸ᱾ ᱱᱤᱛᱚᱜ ᱫᱚ ᱤᱧᱟᱹᱜ ᱫᱚ ᱪᱮᱫ ᱦᱩᱭᱩᱜᱼᱟ ᱚᱱᱚᱞᱤᱭᱟᱹ ᱜᱚᱲᱚᱢ? ᱪᱮᱫ ᱦᱩᱭᱩᱜᱼᱟ? ᱟᱞᱚ, ᱟᱞᱚ, ᱚᱨ ᱜᱚᱲᱚᱢ᱾ ᱡᱚᱛᱚ ᱵᱩᱜᱤᱜᱼᱟ᱾ ᱭᱟ, ᱭᱟ, ᱴᱷᱤᱠ ᱜᱮᱭᱟ᱾ ᱭᱟ, ᱢᱤᱫᱴᱟᱝ ᱛᱤ ᱛᱮ ᱠᱷᱟᱴᱚ ᱠᱟᱭ ᱥᱤ ᱜᱮ ᱜᱚᱲᱚᱢ᱾ ᱭᱟ, ᱚᱞ ᱟᱹᱠᱤᱞ ᱞᱟᱹᱜᱤᱫ ᱥᱚᱨᱠᱟᱨ ᱢᱤᱫᱴᱟᱝ ᱴᱤᱵᱷᱤ ᱮᱢᱟᱣᱟᱫᱮ ᱛᱟᱦᱮᱸᱫ᱾ ᱚᱱᱟ ᱫᱚ ᱨᱟᱹᱯᱩᱫ ᱠᱟᱱ ᱛᱟᱭᱟ᱾ ᱮᱭ, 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 ᱦᱟᱲᱟᱢ ᱜᱚᱯᱚᱡ᱾ ᱢᱮᱛᱟᱢ ᱠᱟᱹᱱᱟᱹᱧ, ᱟᱹᱞᱤᱧ ᱫᱚ ᱛᱟᱞᱟ ᱨᱮ ᱢᱤᱫᱴᱟᱝ ᱠᱟᱛᱷᱟ ᱞᱤᱧ ᱨᱚᱲᱟ᱾ ᱪᱩᱯᱪᱟᱯ ᱛᱤᱸᱜᱩ ᱠᱚᱜ ᱢᱮ, ᱢᱮᱛᱟᱢ ᱠᱟᱹᱱᱟᱹᱧ᱾ ᱥᱟᱜᱮᱱ ᱵᱚᱠᱚᱧ, ᱫᱷᱚᱨ ᱵᱚᱧ, ᱢᱚᱨ ᱵᱚᱧ ᱢᱮᱱ ᱠᱟᱛᱮ ᱢᱟᱹᱱ ᱫᱚ ᱟᱞᱚᱢ ᱠᱷᱚᱸᱰᱚ ᱛᱟᱭᱟ, ᱚᱱᱚᱞᱤᱭᱟᱹ ᱜᱚᱲᱚᱢᱟᱜ ᱫᱚ, ᱵᱩᱡᱷᱟᱹᱣ ᱠᱮᱫᱟᱢ? ᱦᱮᱸ, ᱦᱮᱸ, ᱟᱹᱰᱤ ᱜᱟᱱ ᱢᱟᱹᱱ ᱢᱮᱱᱟᱜ ᱠᱟᱫ ᱛᱟᱭᱟ᱾ ᱚᱱᱟᱛᱮ ᱥᱚᱨᱠᱟᱨ ᱯᱟᱦᱴᱟ ᱠᱷᱚᱱ ᱥᱤᱨᱯᱟᱹ ᱮᱢ ᱮᱢ ᱛᱮ ᱮᱠᱫᱚᱢ ᱦᱚᱴᱚᱜ ᱥᱚᱲᱚ ᱠᱚ ᱯᱮᱨᱮᱡ ᱪᱟᱵᱟ ᱟᱠᱟᱫ ᱛᱟᱭᱟ᱾ ᱟᱢ ᱴᱷᱮᱱ ᱫᱚ ᱢᱟᱹᱱ ᱵᱟᱝ ᱛᱟᱦᱮᱸ ᱫᱟᱲᱮᱭᱟᱜᱼᱟ, ᱢᱮᱱᱠᱷᱟᱱ ᱫᱚ ᱫᱤᱥᱚᱢ ᱦᱚᱲ ᱴᱷᱮᱱ ᱠᱷᱚᱱ ᱫᱚ ᱟᱭᱢᱟ, ᱟᱭᱢᱟ ᱥᱤᱨᱯᱟᱹ ᱧᱟᱢᱟ᱾ ᱵᱩᱡᱷᱟᱹᱣ ᱠᱮᱫᱟᱢ? ᱵᱟᱹᱧ ᱧᱟᱢᱟ᱾ ᱢᱮᱛᱟᱢ ᱠᱟᱹᱱᱟᱹᱧ, ᱤᱧ ᱵᱟᱵᱟ ᱢᱤᱫᱴᱤᱡ ᱦᱚᱸ ᱵᱟᱹᱲᱛᱤ ᱠᱟᱛᱷᱟ ᱟᱞᱚᱢ ᱢᱮᱛᱟᱭᱟ᱾ ᱮᱭᱟ, ᱚᱠᱟᱨᱮ ᱵᱤᱱ ᱠᱟᱹᱢᱤ ᱠᱟᱹᱥᱱᱤ ᱛᱮ ᱡᱚᱢᱮ ᱧᱟᱢ ᱫᱟ? ᱮᱭᱟ, ᱚᱸᱰᱮ ᱜᱮ ᱪᱟᱞᱟᱜ ᱢᱮ, ᱚᱸᱰᱮ ᱜᱮ ᱪᱟᱞᱟᱜ ᱢᱮ᱾ ᱚ, ᱛᱟᱦᱞᱮ ᱤᱧᱟᱹᱜ ᱱᱚᱣᱟ ᱚᱲᱟᱜ ᱨᱮ ᱡᱚᱢᱟᱜ ᱵᱟᱹᱱᱩᱜ ᱠᱟᱫ? ᱵᱟᱹᱱᱩᱜᱼᱟ᱾ ᱴᱷᱤᱠᱟᱹᱱ ᱜᱮᱭᱟ᱾ ᱚᱠᱚᱭ ᱞᱟᱹᱜᱤᱫ ᱡᱚᱢ ᱧᱩ? ᱚᱰᱚᱠ ᱪᱟᱞᱟᱜ ᱢᱮ᱾ ᱦᱳᱭ ᱛᱟᱢ᱾ ᱦᱮᱸ, ᱦᱮᱸ, ᱚᱰᱚᱠ ᱪᱟᱞᱟᱜ ᱢᱮ᱾ ᱡᱚᱢ ᱧᱩ ᱤᱧᱟᱹᱜ ᱫᱚᱨᱠᱟᱨ ᱵᱟᱹᱱᱩᱜᱼᱟ᱾ ᱚᱰᱚᱠ ᱪᱟᱞᱟᱜ ᱢᱮ᱾ ᱪᱟᱞᱟᱜ ᱠᱟᱱᱟ᱾ ᱤᱧᱟᱹᱜ ᱵᱚᱞᱚ ᱵᱟᱹᱱᱩᱜ ᱠᱟᱱ ᱛᱤᱧᱟ᱾ ᱦᱮᱸ, ᱦᱮᱸ᱾ ᱚᱰᱚᱠ ᱪᱟᱞᱟᱜ ᱢᱮ᱾ ᱵᱟᱹᱧ ᱛᱟᱦᱮᱱᱟ᱾ ᱚᱰᱚᱠ ᱪᱟᱞᱟᱜ ᱢᱮ, ᱚᱰᱚᱠ ᱪᱟᱞᱟᱜ ᱢᱮ᱾ ᱥᱟᱜᱮᱱ ᱵᱚᱠᱚᱧ, ᱥᱟᱜᱮᱱ ᱵᱚᱠᱚᱧ, ᱢᱟᱨᱟᱝᱵᱟ᱾ ᱥᱩᱥᱟᱹᱨ ᱵᱮᱴᱟ᱾ ᱪᱟᱞᱟᱣ ᱮᱱ ᱜᱮᱭᱟ ᱢᱟᱨᱟᱝᱵᱟ᱾ ᱪᱟᱞᱟᱣ ᱦᱚᱪᱚᱭ ᱢᱮᱭᱟ᱾ ᱚᱱᱠᱟ ᱜᱮ ᱱᱚᱣᱟ ᱚᱲᱟᱜ ᱨᱮ ᱛᱟᱦᱮᱸ ᱟᱨ ᱵᱟᱝ ᱛᱟᱦᱮᱸ ᱥᱚᱢᱟᱱ ᱜᱮᱭᱟ᱾ ᱵᱩᱡᱷᱟᱹᱣ? ᱢᱟ᱾ ᱦᱮᱸ᱾ ᱮ, ᱵᱮᱴᱟ, ᱵᱮᱴᱟ, ᱢᱚᱱᱮ ᱦᱩᱭᱩᱜ ᱠᱟᱱᱟ ᱟᱵᱚ ᱱᱚᱣᱟ ᱠᱩᱢᱟᱹ ᱠᱩᱲᱤᱭᱟᱹ ᱚᱲᱟᱜ ᱨᱮ ᱥᱩᱠ ᱨᱮᱭᱟᱜ ᱢᱟᱨᱥᱟᱞ ᱟᱦᱞᱟ ᱥᱮᱴᱮᱨᱚᱜ ᱵᱮᱲᱟ ᱨᱮ ᱵᱟᱵᱟ᱾ ᱫᱩᱠ ᱛᱮ ᱛᱟᱞᱚᱢ ᱮᱥᱮᱫᱚᱜᱼᱟ᱾ ᱵᱟᱵᱟ᱾ ᱥᱟᱛᱮ ᱥᱟᱹᱲᱤᱢ ᱨᱮᱱ ᱟᱹᱥᱩᱞ ᱯᱟᱣᱨᱟ ᱠᱚ᱾ ᱵᱟᱵᱟ᱾ ᱢᱚᱱᱮ ᱦᱩᱭᱩᱜ ᱠᱟᱱᱟ᱾ ᱵᱟᱵᱟ᱾ ᱵᱟᱵᱟ᱾ ᱵᱚᱦᱚᱜ ᱟᱹᱪᱩᱨ ᱠᱟᱛᱮ᱾ ᱵᱚᱦᱚᱜ ᱪᱚ, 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 ᱪᱚ᱾ ᱟᱭᱳ, ᱟᱭᱳ, ᱵᱷᱤᱸᱫᱟᱹᱲ ᱟᱠᱟᱱᱟ ᱵᱚᱦᱚᱜ ᱪᱷᱩᱨᱤ ᱠᱟᱛᱮ᱾ ᱪᱚᱞᱚ, ᱪᱚᱞᱚ, ᱪᱚᱞᱚ᱾ ᱟᱭᱳ, ᱟᱭᱳ, ᱵᱷᱤᱸᱫᱟᱹᱲ ᱟᱠᱟᱱᱟ᱾ ᱱᱚᱣᱟ ᱴᱤᱠᱟᱹ ᱨᱮᱫᱚ ᱥᱩᱠ ᱫᱚ ᱵᱟᱝ ᱥᱤᱫᱤᱡᱚᱜᱼᱟ᱾ ᱥᱟᱛᱮ ᱥᱟᱹᱲᱤᱢ ᱨᱮ ᱟᱹᱥᱩᱞ ᱯᱟᱣᱨᱟ ᱢᱤᱫ ᱢᱤᱫ ᱛᱮᱠᱚ ᱩᱰᱟᱹᱣ ᱮᱱᱟ᱾ ᱱᱚᱰᱮ ᱫᱚ ᱥᱩᱠ ᱫᱚ ᱵᱟᱝ ᱥᱤᱫᱤᱡᱚᱜᱼᱟ, ᱫᱩᱠ ᱛᱮ ᱟᱨᱦᱚᱸ ᱢᱮᱥᱮᱫᱚᱜᱼᱟ᱾ ᱵᱤᱴᱤ, ᱦᱮᱸ ᱭᱳ᱾ ᱦᱮᱸ ᱵᱤᱴᱤ, ᱦᱮᱸ ᱭᱳ᱾ ᱚᱠᱟᱭ ᱛᱤᱧᱟᱢ ᱜᱚᱰᱚ? ᱳᱭ ᱛᱚ ᱭᱳ, ᱟᱢ ᱥᱟᱶ ᱨᱮᱜᱮ ᱢᱤᱱᱟᱹᱧᱟ᱾ ᱮ ᱜᱚ, ᱵᱟᱵᱟ ᱞᱟᱹᱭ ᱢᱮ, ᱵᱟᱵᱟ ᱞᱟᱹᱭ ᱢᱮ᱾ ᱜᱚ, ᱪᱤᱠᱟᱹᱛᱮ ᱱᱚᱝᱠᱟ ᱦᱟᱞᱚᱛ ᱦᱩᱭᱮᱱ ᱛᱟᱵᱮᱱᱟ ᱜᱚ? ᱪᱤᱠᱟᱹᱛᱮ ᱱᱚᱝᱠᱟ ᱦᱟᱞᱚᱛ ᱦᱩᱭᱮᱱ ᱛᱟᱵᱮᱱᱟ? ᱦᱮᱸ ᱪᱚ ᱵᱟᱵᱟ, ᱪᱮᱫ ᱜᱮ ᱵᱟᱹᱞᱤᱧ ᱵᱩᱡᱷᱟᱹᱣ ᱫᱟᱲᱮᱭᱟᱫᱟ ᱵᱟᱵᱟ᱾ ᱫᱤᱥᱟᱹ ᱯᱚᱭᱥᱟ ᱪᱟᱵᱟᱭᱮᱱ ᱛᱟᱹᱞᱤᱧᱟ᱾ ᱫᱩᱫᱷ ᱜᱮᱞᱤᱧ ᱯᱮᱠᱮᱴ ᱠᱮᱭᱟ ᱵᱟᱵᱟ᱾ ᱪᱮᱫ? ᱮ ᱜᱚ, ᱪᱚ ᱜᱤᱛᱤᱡ ᱡᱤᱨᱟᱹᱜ ᱢᱮ ᱪᱚ᱾ ᱢᱟᱨᱟᱢᱵᱟ, ᱟᱛᱩ ᱨᱮ ᱥᱚᱵᱟᱱ ᱰᱟᱠᱛᱟᱨ ᱫᱚ ᱴᱷᱤᱠ ᱜᱮ ᱟᱭ ᱩᱢᱟᱹᱱ ᱞᱮᱫᱟ᱾ ᱢᱟᱨᱟᱝ ᱟᱭᱳ ᱫᱚ ᱪᱚᱴ ᱪᱟᱸᱫᱚ ᱫᱟᱭᱟᱛᱮ ᱟᱨ ᱢᱟᱨᱟᱝ ᱟᱭᱳᱣᱟᱜ ᱢᱚᱞᱚᱝ ᱨᱮᱱᱟᱜ ᱡᱳᱨ ᱛᱮ ᱱᱤᱭᱟᱹ ᱵᱟᱨ ᱞᱮᱠᱟ ᱫᱚᱭ ᱵᱮᱥ ᱨᱩᱣᱟᱹᱲ ᱠᱟᱱᱟ᱾ ᱢᱮᱱᱠᱷᱟᱱ ᱢᱟᱨᱟᱢᱵᱟ, ᱚᱱᱮ ᱡᱮ ᱢᱤᱫᱴᱮᱱ ᱛᱤ ᱚᱵᱚᱥ ᱩᱛᱟᱹᱨ ᱠᱟᱱ ᱛᱟᱭᱟ, ᱚᱱᱟ ᱫᱚ ᱢᱤᱫᱴᱮᱱ ᱵᱟᱹᱲᱤᱡ ᱞᱚᱠᱠᱷᱚᱱ ᱠᱟᱱᱟ ᱢᱟᱨᱟᱢᱵᱟ, ᱵᱟᱹᱲᱤᱡ ᱞᱚᱠᱠᱷᱚᱱ ᱠᱟᱱᱟ᱾ ᱥᱩᱥᱟᱹᱨ ᱵᱮᱴᱟ, ᱠᱟᱛᱷᱟ ᱢᱟᱛᱚ ᱟᱹᱰᱤ ᱡᱚᱛᱷᱟᱛ ᱜᱮᱢ ᱞᱟᱹᱭᱟ ᱥᱩᱥᱟᱹᱨ ᱵᱮᱴᱟ᱾ ᱢᱟᱨᱟᱢᱵᱟ᱾ ᱢᱮᱱᱠᱷᱟᱱ ᱟᱞᱮ ᱫᱚ ᱟᱹᱰᱤ ᱜᱮᱞᱮ ᱨᱮᱸᱜᱮᱡ ᱜᱮᱭᱟ᱾ ᱢᱟᱨᱟᱢᱵᱟ᱾ ᱟᱹᱰᱤ ᱜᱮᱞᱮ ᱱᱤᱫᱷᱟᱹᱱ ᱜᱮᱭᱟ᱾ ᱢᱟᱨᱟᱢᱵᱟ᱾ ᱢᱤᱫ ᱵᱮᱲᱟ ᱵᱟᱝ ᱠᱟᱹᱢᱤ ᱞᱮᱠᱷᱟᱱ ᱪᱩᱞᱦᱟᱹ ᱨᱮ ᱴᱩᱠᱩᱡ ᱵᱟᱝ ᱪᱚᱸᱫᱟ ᱥᱩᱥᱟᱹᱨ ᱵᱮᱴᱟ᱾ ᱢᱟᱨᱟᱢᱵᱟ᱾ ᱟᱢ ᱢᱟᱨᱟᱝ ᱟᱭᱳ ᱛᱟᱹᱞᱤᱧ ᱜᱮ ᱛᱤᱱᱟᱹᱜ ᱦᱩᱰᱤᱧ ᱜᱷᱟᱨᱚᱸᱡᱽ ᱞᱤᱧ ᱪᱟᱞᱟᱣᱮᱫ ᱛᱟᱦᱮᱸ ᱠᱟᱱᱟ᱾ ᱟᱢ ᱢᱟᱨᱟᱝ ᱟᱭᱳ ᱢᱤᱫᱴᱤᱱ ᱛᱤ ᱦᱚᱲ ᱚᱱᱠᱟᱭᱮᱱᱟ᱾ ᱴᱟᱠᱟ ᱯᱚᱭᱥᱟ ᱨᱮᱱᱟᱜ ᱟᱱᱟᱴ ᱠᱷᱟᱹᱛᱤᱨ ᱢᱟᱨᱟᱝ ᱰᱟᱠᱛᱟᱨ ᱴᱷᱮᱱᱤᱧ ᱤᱫᱤ ᱫᱟᱲᱮᱭᱟᱭᱟ ᱥᱮ ᱵᱟᱝ? ᱵᱟᱹᱧ ᱞᱟᱹᱭ ᱫᱟᱲᱮᱭᱟᱜ ᱠᱟᱱᱟ᱾ ᱢᱟᱨᱟᱢᱵᱟ, ᱥᱟᱱᱟᱢᱟᱜ ᱜᱤᱧ ᱵᱩᱡᱷᱟᱹᱣ ᱠᱮᱫᱟ ᱢᱟᱨᱟᱢᱵᱟ᱾ ᱮᱱᱛᱮ ᱨᱮᱦᱚᱸ ᱚᱱᱟ ᱡᱮ ᱢᱤᱫᱴᱮᱱ ᱛᱤ ᱚᱵᱚᱥ ᱩᱛᱟᱹᱨ ᱠᱟᱱ ᱛᱟᱭᱟ, ᱚᱱᱟ ᱫᱚ ᱢᱟᱨᱟᱝ ᱰᱟᱠᱛᱟᱨ ᱴᱷᱮᱱ ᱪᱤᱠᱤᱛᱥᱟ ᱞᱟᱹᱠᱛᱤᱜ ᱠᱟᱱᱟ ᱢᱟᱨᱟᱢᱵᱟ᱾ ᱥᱩᱥᱟᱹᱨ ᱵᱮᱴᱟ᱾ ᱞᱟᱹᱠᱛᱤᱜ ᱠᱟᱱᱟ᱾ ᱦᱮᱸ᱾ ᱢᱟᱨᱟᱢᱵᱟ, ᱟᱹᱰᱤᱜᱟᱱ ᱯᱚᱞᱚᱢ ᱠᱟᱱᱟ, ᱠᱟᱹᱴᱤᱡ ᱵᱟᱡᱟᱨ ᱥᱮᱫ ᱤᱧ ᱪᱟᱞᱟᱜ ᱞᱟᱹᱜᱤᱫ᱾ ᱵᱟᱡᱟᱨ ᱥᱮᱫ ᱮᱢ ᱪᱟᱞᱟᱜᱼᱟ? ᱦᱮᱸ, ᱠᱟᱹᱴᱤᱡ ᱢᱟᱲᱟᱝ ᱜᱚᱫ ᱞᱮᱱ ᱜᱮ᱾ ᱦᱮᱸ᱾ ᱦᱳᱭ᱾ ᱢᱟ ᱮᱱᱠᱷᱟᱱ ᱫᱚ, ᱥᱤᱸᱜᱤ ᱢᱟᱹᱭ, ᱢᱟ ᱮᱱᱠᱷᱟᱱ ᱫᱚ ᱱᱟᱯᱟᱭ ᱥᱟᱺᱦᱤᱡ ᱧᱮᱞᱮ ᱢᱮ᱾ ᱢᱟᱨᱟᱢᱵᱟ, ᱢᱟ ᱮᱱᱠᱷᱟᱱ ᱥᱮᱱ ᱞᱮᱱ ᱜᱮ᱾ ᱴᱷᱤᱠᱟ᱾ ᱮ ᱜᱚ, ᱤᱧ ᱫᱚ ᱥᱟᱢᱩ ᱡᱷᱟᱴᱤᱧ ᱪᱟᱞᱟᱜ ᱠᱟᱱᱟ, ᱦᱮᱸ? ᱥᱟᱢᱩᱡᱟ, ᱟᱢ ᱞᱮᱠᱟᱱ ᱟᱭᱢᱟ ᱦᱚᱲ ᱜᱮ ᱵᱮᱥ ᱠᱮᱫ ᱠᱚᱣᱟ᱾ ᱱᱟᱯᱟᱭ ᱠᱚᱭ ᱞᱟᱹᱭᱟ᱾ ᱦᱳᱭ, ᱴᱷᱤᱠ ᱜᱮ᱾ ᱵᱷᱟᱹᱜᱤ ᱴᱷᱤᱠ ᱞᱟᱹᱭᱟ ᱜᱚ᱾ ᱦᱳᱭ᱾ ᱮ ᱵᱤᱴᱤ, ᱟᱢᱟᱜ ᱥᱩᱨ ᱨᱮ ᱛᱟᱦᱮᱸ ᱦᱟᱛᱟᱲ ᱢᱮ᱾ ᱱᱤᱛᱚᱜ ᱜᱮ ᱥᱟᱢᱩᱡᱟ ᱴᱷᱮᱱ ᱠᱷᱚᱱ ᱨᱟᱱᱤᱧ ᱟᱹᱜᱩᱭᱟ᱾ ᱮ ᱜᱚ, ᱢᱟ ᱛᱟᱦᱮᱸ ᱦᱟᱛᱟᱲ ᱢᱮ᱾ ᱵᱮᱨᱮᱫ ᱢᱮ ᱭᱳ᱾ ᱭᱳ, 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 ᱪᱤᱠᱟᱹᱭᱮᱱᱟ ᱭᱳ? ᱪᱤᱠᱟᱹᱢ ᱵᱩᱡᱷᱟᱹᱣ ᱫᱟ ᱭᱳ? ᱪᱤᱠᱟᱹᱢ ᱵᱩᱡᱷᱟᱹᱣ ᱫᱟ? ᱭᱳ᱾ ᱫᱤᱥᱚᱢ ᱯᱚᱭᱥᱟ ᱠᱷᱚᱨᱪᱟ ᱵᱟᱭ ᱛᱤᱧᱟ ᱵᱟᱵᱟ᱾ ᱭᱳ᱾ ᱭᱳ, ᱭᱳ, ᱪᱮᱫ ᱡᱚᱢ ᱥᱟᱱᱟᱭᱮᱫ ᱢᱮᱭᱟ ᱭᱳ? ᱪᱮᱫ ᱡᱚᱢ ᱥᱟᱱᱟᱭᱮᱫ ᱢᱮᱭᱟ? ᱪᱮᱫ ᱦᱚᱸ ᱵᱟᱝ ᱵᱟᱵᱟ᱾ ᱭᱳ᱾ ᱤᱧ ᱫᱚ ᱠᱷᱟᱹᱞᱤ ᱴᱚᱠ ᱡᱤᱱᱤᱥ ᱡᱚᱢ ᱥᱟᱱᱟᱧ ᱠᱟᱱᱟ ᱵᱮᱴᱟ᱾ ᱴᱚᱠ ᱡᱤᱱᱤᱥ? ᱟᱵᱚ ᱚᱱᱟ ᱵᱟᱡᱟᱨ ᱠᱷᱚᱱ ᱱᱤᱛᱚᱜ ᱫᱚ ᱞᱮᱵᱩ ᱵᱟᱠᱷᱟᱱ ᱠᱟᱹᱵᱡᱤ ᱡᱟᱦᱟᱱᱟᱜ ᱜᱮ ᱠᱤᱨᱤᱧ ᱟᱹᱜᱩ ᱠᱟᱱᱟ᱾ ᱤᱧ ᱱᱤᱛᱚᱜ ᱜᱮ ᱦᱤᱡᱩᱜ ᱠᱟᱱᱟ᱾ ᱦᱮᱸ ᱵᱮᱴᱟ᱾ ᱭᱳ᱾ ᱫᱟᱠᱟ ᱡᱚᱢ ᱞᱤᱛᱤᱧ ᱢᱮ ᱵᱟᱵᱟ᱾ ᱵᱟᱝᱟ ᱭᱳ, ᱤᱧ ᱫᱚ ᱦᱮᱡ ᱠᱟᱛᱮ ᱫᱚ ᱵᱟᱹᱧ ᱡᱚᱢᱟ, ᱟᱹᱜᱩ ᱞᱟᱹᱜᱤᱫ ᱢᱮ᱾ ᱛᱟᱨᱯᱚᱨᱮ ᱡᱚᱢᱟ᱾ ᱭᱳ, ᱵᱮᱨᱮᱫ ᱢᱮ ᱭᱳ᱾ ᱭᱳ, ᱭᱳ, ᱥᱮᱛᱟᱜ ᱠᱷᱚᱱ ᱪᱮᱫ ᱦᱚᱸ ᱵᱟᱝ ᱡᱚᱢ ᱟᱠᱟᱫᱟ᱾ ᱫᱮᱞᱟ ᱡᱚᱢ ᱞᱮᱢ ᱭᱳ᱾ ᱵᱟᱝᱟ ᱜᱚᱰᱚ, ᱤᱧ ᱫᱚ ᱪᱮᱫ ᱜᱮ ᱵᱟᱝ ᱡᱚᱢ ᱥᱟᱱᱟᱧ ᱠᱟᱱᱟ᱾ ᱵᱟᱝᱟ ᱭᱳ, ᱪᱚᱞᱚ ᱟᱢ ᱫᱚ ᱡᱚᱢ ᱞᱮᱢ ᱭᱳ᱾ ᱵᱟᱝᱟ ᱜᱚᱰᱚ, ᱤᱧ ᱫᱚ ᱪᱮᱫ ᱦᱚᱸ ᱵᱟᱝ ᱡᱚᱢ ᱥᱟᱱᱟᱧ ᱠᱟᱱᱟ᱾ ᱪᱮᱫᱟᱜ ᱭᱳ? ᱩᱭᱦᱟᱹᱨ ᱵᱷᱟᱵᱽᱱᱟ ᱛᱮ ᱪᱮᱫ ᱜᱮ ᱵᱟᱝ ᱡᱚᱢ ᱥᱟᱱᱟᱧ ᱠᱟᱱᱟ᱾ ᱟᱫᱚ ᱪᱮᱫ ᱮᱢ ᱩᱭᱦᱟᱹᱨᱚᱜ ᱠᱟᱱᱟ ᱭᱳ? ᱡᱟᱦᱟᱸ ᱢᱚᱞᱚᱝ ᱨᱮ ᱛᱟᱦᱮᱸ ᱠᱟᱱᱟ, ᱚᱱᱟ ᱜᱮ ᱦᱩᱭ ᱠᱟᱱᱟ ᱭᱳ᱾ ᱟᱫᱚ ᱟᱞᱚᱢ ᱩᱭᱦᱟᱹᱨᱟ ᱭᱳ, ᱟᱞᱚᱢ ᱩᱭᱦᱟᱹᱨᱚᱜᱼᱟ᱾ ᱪᱮᱫᱟᱜ ᱵᱟᱹᱧ ᱩᱭᱦᱟᱹᱨᱚᱜᱼᱟ ᱜᱚᱰᱚ? ᱪᱮᱫᱟᱜ ᱵᱟᱹᱧ ᱩᱭᱦᱟᱹᱨᱚᱜᱼᱟ? ᱟᱵᱚᱣᱟᱜ ᱱᱩᱱ ᱢᱟᱨᱟᱝ ᱥᱚᱝᱥᱟᱨ ᱟᱢ ᱵᱟᱵᱟ ᱮᱥᱠᱟᱨ ᱛᱮ ᱪᱤᱠᱟᱹᱛᱮ ᱪᱟᱞᱟᱣᱟ ᱜᱚᱰᱚ? ᱟᱢᱟᱜ ᱚᱞ ᱯᱟᱲᱦᱟᱣ ᱨᱮ ᱴᱟᱠᱟ ᱯᱚᱭᱥᱟ ᱪᱤᱠᱟᱹᱛᱮᱞᱤᱧ ᱮᱢᱟ ᱜᱚᱰᱚ? ᱭᱳ, ᱟᱢ ᱫᱚ ᱟᱞᱚᱢ ᱩᱭᱦᱟᱹᱨᱟ ᱭᱳ, ᱟᱞᱚᱢ ᱩᱭᱦᱟᱹᱨᱚᱜᱼᱟ᱾ ᱭᱳ, ᱱᱤᱛᱚᱜ ᱫᱚ ᱚᱞᱚᱜ ᱫᱚ ᱵᱟᱹᱧ ᱥᱮᱬᱟᱭᱟ ᱭᱳ᱾ ᱵᱟᱝ᱾ ᱜᱟᱯᱟ ᱠᱷᱚᱱ ᱤᱧᱟᱹᱜ ᱵᱟᱵᱟ ᱥᱟᱶ ᱠᱟᱹᱢᱤᱧ ᱪᱟᱞᱟᱜᱼᱟ᱾ ᱵᱟᱝᱟ ᱵᱤᱴᱤ, ᱵᱟᱝᱟ᱾ ᱟᱢ ᱫᱚ ᱠᱟᱹᱢᱤ ᱫᱚ ᱵᱟᱭ ᱥᱮᱱ ᱪᱟᱵᱟ ᱠᱟᱱᱟ᱾ ᱮ ᱵᱤᱴᱤ, ᱤᱧ ᱵᱮᱥᱚᱜ ᱟᱹᱧ ᱵᱤᱴᱤ, ᱤᱧ ᱥᱮᱫᱟᱭ ᱞᱮᱠᱟ ᱜᱤᱧ ᱵᱮᱥᱚᱜᱼᱟ᱾ ᱥᱮᱫᱟᱭ ᱞᱮᱠᱟ ᱜᱮ ᱵᱮᱥ ᱠᱟᱛᱮ ᱤᱧᱤᱧ ᱠᱟᱹᱢᱤᱭᱟ ᱜᱚᱰᱚ᱾ ᱟᱢ ᱫᱚ ᱡᱟᱦᱟᱸ ᱛᱤᱱᱟᱹᱜ ᱚᱞ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱢᱟ, ᱟᱢ ᱫᱚ ᱚᱞᱚᱜ ᱛᱤᱧ ᱢᱮ ᱜᱚᱰᱚ, ᱟᱢ ᱫᱚ ᱚᱞᱚᱜ ᱢᱮ᱾ ᱮ ᱜᱚᱰᱚ, ᱜᱚᱲᱚᱢ ᱦᱟᱲᱟᱢ ᱫᱟᱠᱟ ᱵᱟᱭ ᱡᱚᱢ ᱠᱟᱫᱟ ᱥᱮ? ᱫᱩ, ᱫᱩ ᱫᱟᱠᱟ ᱢᱟᱹᱰᱤ ᱞᱩᱣᱟᱭ ᱢᱮ ᱜᱚᱰᱚ᱾ ᱟᱹᱞᱤᱧ ᱫᱚ ᱵᱟᱨ ᱜᱮ ᱞᱟᱹᱭᱟ ᱜᱚ᱾ ᱟᱹᱞᱤᱧᱟᱜ ᱨᱟᱜ ᱨᱮᱸᱜᱮᱡ ᱛᱮᱛᱟᱝ ᱡᱚᱛᱚ ᱪᱟᱵᱟ ᱟᱠᱟᱱᱟ ᱜᱚ᱾ ᱟᱹᱞᱤᱧ ᱫᱚ ᱪᱮᱫ ᱜᱮ ᱵᱟᱹᱞᱤᱧ ᱡᱚᱢᱟ᱾ ᱵᱟᱝᱟ ᱜᱚᱲᱚᱢ, ᱤᱧ ᱫᱚ ᱪᱮᱫ ᱜᱮ ᱵᱟᱹᱧ ᱡᱚᱢᱟ᱾ ᱵᱟᱝᱟ ᱚᱱᱚᱞᱤᱭᱟᱹ ᱜᱚᱲᱚᱢ, ᱟᱢ ᱫᱚ ᱫᱟᱜ ᱢᱟᱹᱰᱤᱧ ᱞᱩᱣᱟᱢ ᱠᱟᱱᱟ, ᱟᱢ ᱫᱚ ᱡᱚᱢ ᱢᱮᱜᱮ᱾ ᱟᱪᱪᱷᱟ, ᱱᱚᱣᱟ ᱜᱮ ᱥᱤᱸᱜᱤ ᱥᱚᱨᱮᱱ ᱛᱟᱠᱚ ᱚᱲᱟᱜ? ᱦᱳᱭ ᱵᱟᱹᱵᱩ, ᱚᱠᱟ ᱠᱷᱚᱱᱮᱢ ᱦᱤᱡᱩᱜ ᱠᱟᱱᱟ? ᱢᱟ ᱫᱩᱲᱩᱵ ᱢᱮ ᱵᱟᱹᱵᱩ᱾ ᱤᱧ ᱫᱚ ᱢᱟᱱᱵᱤᱨ ᱢᱟᱱᱰᱤ, ᱚᱱᱟ ᱡᱷᱟᱲᱜᱨᱟᱢ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱠᱷᱚᱱᱤᱧ ᱦᱤᱡᱩᱜ ᱠᱟᱱᱟ᱾ ᱦᱚᱸ, ᱜᱚᱢᱠᱮ ᱟᱢ? ᱦᱳᱭ ᱥᱤᱸᱜᱤ ᱢᱟᱹᱭ, ᱤᱧ ᱱᱚᱰᱮ ᱧᱮᱞ ᱠᱟᱛᱮ ᱟᱹᱰᱤ ᱦᱟᱦᱟᱲᱟᱢ ᱵᱩᱡᱷᱟᱹᱣᱟ ᱵᱟᱝ ᱥᱮ? ᱵᱟᱝᱟ, ᱵᱟᱝᱟ ᱜᱚᱢᱠᱮ, ᱫᱩᱲᱩᱵ ᱢᱮ ᱜᱚᱢᱠᱮ᱾ ᱟᱨᱮ ᱴᱷᱤᱠ ᱜᱮᱭᱟ, ᱴᱷᱤᱠ ᱜᱮᱭᱟ, ᱵᱟᱝᱟ᱾ ᱟᱪᱪᱷᱟ ᱥᱤᱸᱜᱤ ᱢᱟᱹᱭ, ᱥᱟᱱᱛᱟᱞᱤ ᱥᱟᱛᱟᱢ ᱟᱛᱮ ᱱᱩᱱᱟᱹᱜ ᱱᱟᱯᱟᱭ ᱚᱨᱡᱚ ᱦᱟᱢᱮᱴ ᱠᱟᱛᱮ ᱯᱳᱥᱴ ᱜᱨᱮᱡᱩᱭᱮᱴ ᱢᱮᱱᱫᱚ ᱢᱟᱥᱴᱟᱨ ᱰᱤᱜᱽᱨᱤᱢ ᱠᱚᱢᱯᱞᱤᱴ ᱠᱮᱫᱟ, ᱢᱮᱱᱠᱷᱟᱱ ᱚᱱᱟ ᱛᱟᱭᱚᱢ ᱠᱚᱞᱮᱡᱽ ᱥᱟᱞᱟᱜ ᱚᱠᱟ ᱥᱟᱹᱜᱟᱹᱭ ᱜᱮ ᱵᱟᱢ ᱫᱚᱦᱚ ᱟᱠᱟᱫᱟ᱾ ᱪᱮᱫᱟᱜ ᱥᱤᱸᱜᱤ ᱢᱟᱹᱭ, ᱪᱮᱫ ᱠᱷᱟᱹᱛᱤᱨ? ᱜᱚᱢᱠᱮ, ᱤᱧ ᱫᱚ ᱟᱫᱚ ᱞᱟᱯᱷᱟᱝ ᱥᱮᱫ ᱫᱚ ᱚᱦᱚᱧ ᱚᱞᱚᱜ ᱠᱮᱭᱟ ᱜᱚᱢᱠᱮ, ᱚᱦᱚᱧ ᱚᱞᱚᱜ ᱠᱮᱭᱟ᱾ ᱥᱤᱸᱜᱤ ᱢᱟᱹᱭ, ᱢᱮᱱᱠᱷᱟᱱ ᱪᱮᱫ ᱠᱷᱟᱹᱛᱤᱨ? ᱜᱚᱢᱠᱮ, ᱟᱞᱮ ᱚᱲᱟᱜ ᱨᱮᱱᱟᱜ ᱦᱟᱞᱚᱛ ᱟᱹᱰᱤ ᱜᱮ ᱵᱟᱹᱲᱤᱡ ᱜᱮᱭᱟ ᱜᱚᱢᱠᱮ᱾ ᱢᱮᱱᱠᱷᱟᱱ ᱪᱮᱫ ᱪᱤᱠᱟᱹ ᱟᱠᱟᱱᱟ ᱥᱤᱸᱜᱤ ᱢᱟᱹᱭ? ᱜᱚᱢᱠᱮ, ᱤᱧ ᱟᱭᱳ ᱠᱟᱹᱢᱤ ᱨᱮ ᱵᱚᱦᱚᱜ ᱟᱹᱪᱩᱨ ᱠᱟᱛᱮ ᱧᱩᱨᱩ ᱟᱠᱟᱱᱟ᱾ Oh my God! ᱜᱚᱢᱠᱮ, ᱢᱤᱫ ᱫᱷᱟᱨᱮ ᱨᱮᱱᱟᱜ ᱛᱤ ᱚᱵᱚᱥ ᱩᱛᱟᱹᱨ ᱟᱠᱟᱱ ᱛᱟᱭᱟ᱾ ᱤᱧ ᱫᱚ ᱟᱫᱚ ᱚᱦᱚᱧ ᱚᱞᱚᱜ ᱠᱮᱭᱟ ᱜᱚᱢᱠᱮ᱾ ᱢᱟᱨᱟᱭᱳ, ᱪᱮᱫ ᱞᱮᱠᱟᱢ ᱵᱩᱡᱷᱟᱹᱣ ᱮᱫᱟ ᱢᱟᱨᱟᱭᱳ? ᱪᱮᱫ ᱞᱮᱠᱟᱢ ᱵᱩᱡᱷᱟᱹᱣ ᱮᱫᱟ? ᱦᱮᱸ ᱵᱮᱴᱟ, ᱱᱤᱛ ᱫᱚ ᱵᱷᱟᱜᱮ ᱧᱚᱜ ᱜᱤᱧ ᱵᱩᱡᱷᱟᱹᱣ ᱮᱫᱟ᱾ ᱦᱮᱸ ᱵᱮᱴᱟ, ᱤᱧ ᱫᱚ ᱪᱟᱸᱫᱚ ᱵᱚᱸᱜᱟ ᱪᱮᱫ ᱟᱡᱟᱨ ᱪᱚᱭ ᱜᱤᱰᱤᱭᱟᱫᱤᱧᱟ ᱵᱟᱵᱟ᱾ ᱢᱟᱨᱟᱭᱳ, ᱢᱟᱹᱱᱢᱤ ᱡᱤᱭᱚᱱ ᱨᱮ ᱱᱚᱝᱠᱟ ᱥᱩᱠ ᱟᱨ ᱫᱩᱠ ᱜᱟᱹᱰᱤ ᱪᱟᱠᱟ ᱞᱮᱠᱟ ᱟᱹᱪᱩᱨ ᱟᱠᱟ ᱜᱮ ᱛᱟᱦᱮᱱᱟ᱾ ᱧᱮᱞ ᱯᱮ, ᱱᱚᱣᱟ ᱦᱩᱰᱤᱧ ᱜᱷᱟᱨᱚᱸᱡᱽ ᱨᱮᱦᱚᱸ ᱢᱤᱫ ᱫᱤᱱ ᱵᱟᱝ ᱢᱤᱫ ᱫᱤᱱ ᱱᱤᱦᱟᱹᱛ ᱥᱩᱠ ᱥᱮᱛᱮᱧᱚᱜ ᱜᱮᱭᱟ᱾ ᱦᱮᱸ ᱪᱚᱝ ᱵᱟᱵᱟ, ᱨᱮᱸᱜᱮᱡ ᱦᱚᱲᱟᱜ ᱜᱷᱟᱨᱚᱸᱡᱽ ᱨᱮᱫᱚ ᱥᱩᱠ ᱨᱮᱱᱟᱜ ᱟᱞᱟ ᱫᱚ ᱥᱮᱛᱮᱧᱚᱜ ᱪᱚ ᱵᱟᱝ᱾ ᱢᱟᱨᱟᱭᱳ, ᱱᱤᱦᱟᱹᱛ ᱥᱮᱛᱮᱧᱚᱜᱼᱟ᱾ ᱟᱯᱮ ᱫᱚ ᱠᱷᱟᱹᱞᱤ ᱩᱱᱤ ᱥᱤᱥᱤᱨᱡᱟᱹᱣ ᱪᱮᱛᱟᱱ ᱨᱮ ᱯᱟᱹᱛᱭᱟᱹᱣ ᱫᱚᱦᱚᱭ ᱯᱮ᱾ ᱧᱮᱞᱟᱯᱮ, ᱢᱤᱫ ᱫᱤᱱ ᱵᱟᱝ ᱢᱤᱫ ᱫᱤᱱ ᱱᱤᱦᱟᱹᱛ ᱥᱩᱠ ᱥᱮᱛᱮᱧᱚᱜ ᱜᱮᱭᱟ᱾ ᱥᱤᱸᱜᱤ ᱢᱟᱹᱭ, ᱟᱢ ᱫᱚ ᱯᱟᱞᱮᱱ ᱦᱚᱨᱚᱵᱚᱨᱚᱜ ᱠᱟᱱ ᱜᱮᱭᱟ ᱡᱮ ᱪᱮᱫᱟᱜ ᱤᱧ ᱱᱚᱰᱮᱧ ᱟᱪᱠᱟᱧ ᱥᱮᱴᱮᱨ ᱟᱠᱟᱱᱟ᱾ ᱵᱟᱲᱟᱭᱟᱢ ᱥᱤᱸᱜᱤ ᱢᱟᱹᱭ, ᱟᱹᱰᱤ ᱨᱟᱹᱥᱠᱟᱹ ᱠᱷᱚᱵᱚᱨ ᱠᱟᱛᱮ ᱥᱮᱴᱮᱨ ᱟᱠᱟᱱᱟ᱾ ᱨᱟᱹᱥᱠᱟᱹ ᱠᱷᱚᱵᱚᱨ? ᱦᱳᱭ ᱥᱤᱸᱜᱤ ᱢᱟᱹᱭ, ᱟᱨ ᱚᱱᱟ ᱨᱟᱹᱥᱠᱟᱹ ᱠᱷᱚᱵᱚᱨ ᱟᱢ ᱟᱸᱡᱚᱢ ᱞᱮᱠᱷᱟᱱ ᱥᱮ ᱠᱩᱥᱤ ᱨᱟᱹᱥᱠᱟᱹ ᱛᱮ ᱫᱚᱱ ᱵᱟᱲᱟ ᱜᱮ ᱥᱟᱱᱟ ᱢᱮᱭᱟ᱾ ᱜᱚᱢᱠᱮ, ᱟᱢᱟᱜ ᱠᱟᱛᱷᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱳᱭ ᱥᱤᱸᱜᱤ ᱢᱟᱹᱭ, ᱥᱮᱨᱢᱟ ᱨᱮ ᱡᱩᱞᱩᱜ ᱠᱟᱱ ᱩᱱᱤ ᱵᱷᱩᱨᱠᱟᱹ ᱤᱯᱤᱞ ᱚᱱᱟ ᱥᱮᱨᱢᱟ ᱨᱮᱱᱟᱜ ᱨᱟᱦᱞᱟ ᱨᱤᱢᱤᱞ ᱛᱮ ᱛᱤᱥ ᱦᱚᱸ ᱮᱥᱮᱫ ᱵᱟᱭ ᱛᱟᱦᱮᱱᱟ᱾ ᱩᱱᱤ ᱫᱚ ᱱᱩᱠᱩ ᱫᱤᱥᱚᱢ ᱦᱚᱲ ᱥᱟᱢᱟᱝ ᱨᱮ ᱢᱤᱫ ᱫᱤᱱ ᱵᱟᱝ ᱢᱤᱫ ᱫᱤᱱ ᱱᱤᱦᱟᱹᱛ ᱥᱚᱫᱚᱨᱚᱜ ᱜᱮᱭᱟ᱾ ᱢᱮᱱᱠᱷᱟᱱ ᱜᱚᱢᱠᱮ, ᱟᱢᱟᱜ ᱠᱟᱛᱷᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱨᱟᱹᱥᱠᱟᱹ ᱨᱮᱱᱟᱜ ᱠᱷᱚᱵᱚᱨ ᱫᱚ ᱦᱩᱭᱩᱜ ᱠᱟᱱᱟ ᱱᱚᱣᱟ, ᱱᱤᱭᱟᱹ ᱥᱮᱨᱢᱟ ᱡᱟᱦᱟᱸᱭ ᱵᱤᱱᱤᱰᱤᱭᱟᱹ ᱠᱚ ᱵᱤᱱᱤᱰ ᱯᱮ ᱮᱢ ᱞᱮᱫ, ᱩᱱᱠᱩ ᱢᱩᱫᱽᱨᱮ ᱟᱢ ᱜᱳᱞᱰ ᱢᱮᱰᱮᱞ ᱮᱢ ᱧᱟᱢ ᱟᱠᱟᱫᱟ᱾ ᱜᱚᱢᱠᱮ! ᱦᱳᱭ ᱥᱤᱸᱜᱤ ᱢᱟᱹᱭ᱾ ᱤᱧ ᱜᱳᱞᱰ ᱢᱮᱰᱮᱞ ᱤᱧ ᱧᱟᱢ ᱟᱠᱟᱫᱟ᱾ ᱟᱢ ᱜᱳᱞᱰ ᱢᱮᱰᱮᱞ ᱮᱢ ᱧᱟᱢ ᱟᱠᱟᱫᱟ᱾ ᱟᱨ ᱚᱱᱟ ᱠᱷᱟᱹᱛᱤᱨ ᱜᱮ ᱠᱚᱞᱮᱡᱽ ᱯᱟᱦᱴᱟ ᱠᱷᱚᱱᱟᱜ ᱟᱢ ᱥᱟᱨᱦᱟᱣ ᱥᱤᱨᱯᱟᱹ ᱠᱚ ᱮᱢᱟᱢ ᱞᱟᱹᱜᱤᱫ᱾ ᱜᱚᱢᱠᱮ, ᱤᱧ ᱠᱚᱞᱮᱡᱽ ᱯᱟᱦᱴᱟ ᱠᱷᱚᱱ ᱥᱟᱨᱦᱟᱣ ᱥᱤᱨᱯᱟᱹ ᱠᱚ ᱮᱢᱟᱹᱧ ᱞᱟᱹᱜᱤᱫ? ᱠᱷᱟᱹᱛᱤᱨ ᱠᱚᱞᱮᱡᱽ ᱯᱟᱦᱴᱟ ᱠᱷᱚᱱᱟᱜ ᱟᱢ ᱧᱩᱛᱩᱢ ᱱᱮᱣᱛᱟ ᱜᱤᱨᱟᱹ ᱦᱚᱸᱭ ᱵᱷᱮᱡᱟ ᱟᱠᱟᱫᱟ᱾ ᱠᱚᱞᱮᱡᱽ ᱯᱟᱦᱴᱟ ᱠᱷᱚᱱ ᱤᱧ ᱧᱩᱛᱩᱢ ᱱᱮᱣᱛᱟ ᱜᱤᱨᱟᱹ ᱠᱚ ᱵᱷᱮᱡᱟ? ᱦᱳᱭ, ᱱᱟᱭ ᱥᱟᱢ ᱢᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱤᱧ ᱧᱩᱛᱩᱢ ᱱᱮᱣᱛᱟ ᱜᱤᱨᱟᱹ ᱠᱚᱞᱮᱡᱽ ᱯᱟᱦᱴᱟ ᱠᱷᱚᱱ᱾ ᱥᱤᱸᱜᱤ ᱢᱟᱹᱭ, ᱛᱤᱦᱤᱧᱟᱜ ᱱᱚᱣᱟ ᱥᱟᱹᱜᱩᱱ ᱫᱤᱱ ᱨᱮ ᱟᱢᱟᱜ ᱢᱮᱫ ᱠᱷᱚᱱ ᱢᱮᱫ ᱫᱟᱜ ᱢᱚᱴᱷᱮ ᱢᱚᱴᱷᱮ ᱵᱟᱭ ᱥᱟᱵᱟᱭ ᱥᱤᱸᱜᱤ ᱢᱟᱹᱭ᱾ ᱛᱤᱦᱤᱧ ᱟᱹᱰᱤ ᱠᱩᱥᱤ ᱨᱟᱹᱥᱠᱟᱹ ᱫᱤᱱ ᱠᱟᱱᱟ᱾ ᱥᱤᱸᱜᱤ ᱢᱟᱹᱭ, ᱚᱱᱟ ᱥᱟᱶᱛᱮ ᱟᱢ ᱢᱤᱫ ᱨᱟᱹᱥᱠᱟᱹ ᱰᱚᱜᱚᱨᱤᱧ ᱵᱟᱲᱟᱭ ᱦᱚᱪᱚᱭᱮᱫ ᱢᱮᱭᱟ᱾ ᱟᱨᱦᱚᱸ ᱨᱟᱹᱥᱠᱟᱹ ᱰᱚᱜᱚᱨ? ᱦᱳᱭ ᱥᱤᱸᱜᱤ ᱢᱟᱹᱭ, ᱟᱢ ᱫᱚ ᱦᱚᱭᱛᱳ ᱠᱷᱚᱡᱽ ᱛᱚᱞᱟᱥ ᱵᱟᱢ ᱫᱚᱦᱚ ᱟᱠᱟᱫᱟ᱾ ᱦᱟᱞᱮ ᱜᱮ ᱩᱪᱷᱟᱹᱱ ᱟᱠᱟᱱ ᱚᱞ ᱤᱱᱰᱤᱭᱟ ᱱᱤᱴ ᱮᱠᱡᱟᱢ ᱨᱮᱱᱟᱜ ᱚᱨᱡᱚ, ᱟᱨ ᱚᱱᱟ ᱚᱨᱡᱚ ᱨᱮ ᱨᱮᱝᱠ 1 ᱨᱮ ᱢᱮᱱᱟᱭᱟ ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱛᱤᱨᱞᱟᱹ᱾ ᱥᱟᱱᱛᱟᱲ ᱛᱤᱨᱞᱟᱹ? ᱦᱳᱭ ᱥᱤᱸᱜᱤ ᱢᱟᱹᱭ, ᱟᱨ ᱩᱱᱤ ᱫᱚ ᱦᱩᱭᱩᱜ ᱠᱟᱱᱟ ᱱᱚᱣᱟ ᱵᱟᱲᱮ ᱠᱚᱪᱟ ᱟᱹᱛᱩ ᱨᱮᱱ ᱥᱤᱸᱜᱤ ᱥᱚᱨᱮᱱ, ᱢᱮᱱᱫᱚ ᱟᱢ᱾ ᱜᱚᱢᱠᱮ, ᱤᱧ ᱨᱮᱝᱠ 1 ᱨᱮ ᱢᱮᱱᱟᱜ ᱦᱳᱭ ᱥᱤᱸᱜᱤ ᱢᱟᱹᱭ, ᱟᱢ ᱨᱮᱝᱠ 1 ᱨᱮ ᱢᱮᱱᱟᱢᱟ᱾ ᱜᱚᱢᱠᱮ᱾ ᱦᱳᱭ ᱥᱤᱸᱜᱤ ᱢᱟᱹᱭ, ᱚᱱᱟ ᱥᱟᱶᱛᱮ ᱟᱢ ᱢᱤᱫ ᱨᱟᱹᱥᱠᱟᱹ ᱰᱚᱜᱚᱨᱤᱧ ᱵᱟᱲᱟᱭ ᱦᱚᱪᱚᱭᱮᱫ ᱢᱮᱭᱟ᱾ ᱟᱨᱦᱚᱸ ᱨᱟᱹᱥᱠᱟᱹ ᱰᱚᱜᱚᱨ? ᱦᱳᱭ ᱥᱤᱸᱜᱤ ᱢᱟᱹᱭ, ᱫᱟᱨᱟᱭ ᱠᱟᱱ ᱡᱟᱱᱩᱣᱟᱨᱤ ᱪᱟᱸᱫᱚ ᱨᱮᱱᱟᱜ ᱚᱱᱟ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱱᱤᱴ ᱠᱳᱣᱟᱞᱤᱯᱷᱟᱭ ᱢᱟᱪᱮᱛ ᱢᱟᱪᱮᱛᱟᱹᱱᱤ ᱠᱚ ᱵᱟᱦᱟᱞᱚᱜᱼᱟ᱾ ᱤᱧᱟᱹᱜ ᱯᱟᱹᱛᱭᱟᱹᱣ ᱢᱮᱱᱟᱜᱼᱟ ᱥᱤᱸᱜᱤ ᱢᱟᱹᱭ, ᱚᱸᱰᱮ ᱟᱢ ᱥᱚᱨᱮᱥ ᱢᱮᱱᱛᱮ ᱵᱟᱪᱷᱱᱟᱣ ᱠᱟᱛᱮ ᱱᱤᱦᱟᱹᱛᱮᱢ ᱵᱟᱦᱟᱞᱚᱜᱼᱟ᱾ ᱜᱚᱢᱠᱮ᱾ ᱦᱳᱭ ᱥᱤᱸᱜᱤ ᱢᱟᱹᱭ, ᱥᱤᱸᱜᱤ ᱢᱟᱹᱭ, ᱛᱤᱦᱤᱧ ᱫᱚ ᱟᱹᱰᱤ ᱜᱟᱱ ᱚᱠᱛᱚ ᱦᱩᱭᱱᱟ᱾ ᱛᱤᱦᱤᱧ ᱫᱚ ᱤᱱᱠᱟᱹ ᱜᱮ, ᱢᱟᱧ ᱦᱤᱡᱩᱜ ᱠᱟᱱᱟ, ᱦᱳᱭ ᱥᱮ? ᱦᱳᱭ᱾ ᱵᱟᱵᱟᱨᱮ, ᱟᱹᱰᱤ, ᱟᱹᱰᱤ ᱨᱟᱹᱥᱠᱟᱹ᱾ ᱜᱚᱢᱠᱮ, ᱟᱢ ᱛᱚ ᱵᱟᱹᱧ ᱴᱷᱤᱠᱟᱹ ᱫᱟᱲᱮᱭᱟᱜ ᱢᱮᱭᱟ ᱜᱚᱢᱠᱮ᱾ ᱦᱩᱰᱤᱧ ᱵᱟ, ᱱᱩᱭ ᱫᱚ ᱟᱞᱮ ᱤᱭᱩᱱᱤᱵᱷᱟᱨᱥᱤᱴᱤ ᱨᱮᱱ ᱢᱟᱪᱮᱛ ᱜᱚᱢᱠᱮ ᱠᱟᱱᱟᱭ᱾ ᱢᱟᱪᱮᱛ ᱜᱚᱢᱠᱮ? ᱡᱚᱦᱟᱨ ᱜᱮ ᱜᱚᱢᱠᱮ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱜᱚᱢᱠᱮ, ᱛᱮᱦᱮᱧᱟᱜ ᱥᱟᱹᱜᱩᱱᱟᱜ ᱫᱤᱱ ᱨᱮ ᱱᱚᱣᱟ ᱵᱟᱠᱷᱳᱞ ᱨᱮ ᱪᱟᱸᱜᱟ ᱫᱷᱩᱲᱤ ᱠᱚ ᱜᱟᱛᱮᱜᱼᱟ, ᱱᱚᱣᱟ ᱫᱚ ᱟᱹᱰᱤ ᱥᱟᱹᱜᱩᱱᱟᱜ ᱜᱮ᱾ ᱵᱟᱲᱟᱭᱟᱢ ᱜᱚᱢᱠᱮ, ᱤᱧᱤᱡ ᱢᱟᱨᱟᱝ ᱵᱩᱫᱷᱨᱟᱹᱭ ᱥᱚᱨᱮᱱ᱾ ᱪᱮᱫ? ᱢᱮᱱᱫᱚ ᱚᱱᱚᱞᱤᱭᱟᱹ ᱵᱩᱫᱷᱨᱟᱹᱭ ᱥᱚᱨᱮᱱ? ᱦᱳᱭ, ᱦᱳᱭ, ᱚᱱᱚᱞᱤᱭᱟᱹ ᱵᱩᱫᱷᱨᱟᱹᱭ ᱥᱚᱨᱮᱱ᱾ ᱩᱱᱤᱭᱟᱜ ᱚᱞ ᱯᱩᱛᱷᱤ ᱟᱢ ᱜᱮ ᱟᱹᱫᱤᱵᱟᱹᱥᱤ ᱟᱹᱫᱤᱢ ᱡᱟᱹᱛᱤ ᱯᱮᱯᱟᱨ ᱯᱚᱛᱨᱤᱠᱟ ᱠᱚᱨᱮ ᱪᱷᱟᱯᱟ ᱥᱚᱫᱚᱨ ᱟᱠᱟᱱᱟ᱾ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱪᱮᱫ? ᱚᱱᱚᱞᱤᱭᱟᱹ ᱵᱩᱫᱷᱨᱟᱹᱭ ᱥᱚᱨᱮᱱ ᱥᱤᱨᱯᱟᱹ ᱠᱚ ᱮᱢᱟᱭ ᱞᱟᱹᱜᱤᱫ? ᱦᱳᱭ᱾ ᱪᱮᱫ? ᱚᱱᱚᱞᱤᱭᱟᱹ ᱜᱚᱲᱚᱢ ᱥᱤᱨᱯᱟᱹ ᱠᱚ ᱮᱢᱟᱭ ᱞᱟᱹᱜᱤᱫ? ᱦᱳᱭ, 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 ᱵᱤᱴᱤ, ᱟᱨ ᱯᱮᱯᱟᱨ ᱨᱮ ᱪᱮᱫ ᱠᱚ ᱟᱯᱮᱭᱟᱜ ᱟᱨ 5 ᱢᱤᱱᱤᱴ ᱚᱠᱛᱚ ᱯᱮᱯᱟᱨ ᱯᱚᱛᱨᱤᱠᱟ ᱠᱚ ᱪᱷᱟᱯᱟ ᱟᱠᱟᱫᱟ᱾ ᱚᱱᱚᱞᱤᱭᱟᱹ ᱜᱚᱲᱚᱢ, ᱦᱩᱰᱤᱧ ᱵᱟ, ᱟᱨᱮ, ᱜᱚᱢᱠᱮ, ᱡᱚᱦᱟᱨ ᱜᱮ᱾ ᱵᱮᱴᱟ, ᱥᱮᱴᱮᱨ ᱠᱟᱱ ᱵᱮᱴᱟ᱾ ᱵᱟᱲᱟᱭᱟᱢ, ᱤᱧ ᱢᱟᱨᱟᱝᱵᱟ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟ ᱞᱮ᱾ ᱦᱳᱭ᱾ ᱱᱚᱣᱟ ᱠᱷᱚᱵᱚᱨ ᱟᱸᱡᱚᱢ ᱠᱟᱛᱮ ᱵᱟᱝ, ᱟᱞᱮ ᱛᱮᱦᱮᱧ ᱠᱳᱞᱠᱟᱛᱟ ᱪᱟᱞᱟᱜ ᱜᱮᱞᱮ ᱦᱩᱫᱤᱥ ᱠᱮᱫᱟ ᱵᱮᱴᱟ᱾ ᱤᱧ ᱫᱚ ᱵᱟᱡᱟᱨ ᱠᱷᱚᱱ ᱦᱤᱡᱩᱜ ᱠᱟᱱᱟ, ᱱᱚᱜᱼᱚᱭ ᱯᱮᱯᱟᱨ ᱨᱮ ᱪᱷᱚᱲᱟ ᱪᱷᱚᱲᱤ ᱪᱟᱞᱟᱜ ᱠᱟᱱᱟ᱾ ᱥᱤᱸᱜᱤ ᱢᱟᱹᱭ᱾ ᱴᱤᱵᱷᱤ ᱪᱮᱱᱮᱞ ᱠᱚᱨᱮ ᱠᱚ ᱮᱢᱟᱜ ᱠᱟᱱᱟ᱾ ᱦᱳᱭ᱾ ᱥᱤᱸᱜᱤ ᱢᱟᱹᱭ, ᱟᱢ ᱧᱮᱞᱟᱢ ᱛᱚ? ᱚᱠᱚᱭᱤᱧ ᱧᱮᱞ ᱫᱟ? ᱨᱟᱡᱮᱱ ᱵᱚᱠᱚᱧ᱾ ᱚᱠᱟ ᱞᱟᱹᱜᱤᱫ ᱜᱚᱲᱚᱢᱵᱟ? ᱟᱹᱰᱤ ᱨᱟᱹᱥᱠᱟᱹ ᱨᱮᱱᱟᱜ ᱠᱷᱚᱵᱚᱨ ᱱᱚᱣᱟ ᱫᱚ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱟᱸᱫᱳᱲ ᱪᱟᱵᱟ ᱟᱠᱟᱫ ᱫᱚᱯᱮ ᱵᱟᱹᱵᱩ᱾ ᱦᱮᱸ, ᱟᱸᱫᱳᱲ ᱜᱮ᱾ ᱵᱟᱲᱟᱭᱟᱢ ᱫᱟᱫᱟ, ᱟᱹᱰᱤ ᱨᱟᱹᱥᱠᱟᱹ ᱠᱷᱚᱵᱚᱨ ᱦᱮᱱᱟᱜᱼᱟ᱾ ᱢᱟᱨᱟᱝᱵᱟ, ᱦᱳᱭ, ᱢᱟᱨᱟᱝᱵᱟ᱾ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟ ᱞᱟᱹᱜᱤᱫ᱾ ᱤᱧ ᱵᱟᱵᱟ᱾ ᱦᱳᱭ, ᱚᱱᱚᱞᱤᱭᱟᱹ ᱦᱳᱭ᱾ ᱜᱚᱲᱚᱢ ᱥᱤᱨᱯᱟᱹ ᱠᱚ ᱮᱢᱟᱭ ᱞᱟᱹᱜᱤᱫ᱾ ᱤᱧ ᱵᱟᱵᱟ ᱥᱚᱨᱠᱟᱨ ᱯᱟᱦᱴᱟ ᱠᱷᱚᱱ᱾ ᱦᱮᱸ, ᱵᱮᱴᱟ, ᱵᱮᱴᱟ, ᱦᱤᱡᱩᱜ ᱢᱮ, ᱵᱮᱴᱟ᱾ ᱡᱚᱦᱟᱨ, ᱢᱟᱨᱟᱝ ᱵᱩᱲᱦᱤ᱾ ᱟᱹᱰᱤ ᱨᱟᱹᱥᱠᱟᱹ ᱠᱷᱚᱵᱚᱨ, ᱟᱹᱰᱤ ᱨᱟᱹᱥᱠᱟᱹ ᱠᱷᱚᱵᱚᱨ᱾ ᱥᱤᱨᱯᱟᱹ ᱠᱚ ᱮᱢᱟᱭ ᱞᱟᱹᱜᱤᱫ᱾ ᱫᱟᱫᱟ, ᱟᱭ ᱧᱮᱞ ᱢᱮ, ᱯᱮᱯᱟᱨ ᱯᱚᱛᱨᱤᱠᱟ ᱠᱚᱨᱮ ᱠᱚ ᱮᱢ ᱟᱠᱟᱫᱟ᱾ ᱚᱱᱚᱞᱤᱭᱟᱹ ᱜᱚᱲᱚᱢ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱭ ᱞᱟᱹᱜᱤᱫ᱾ ᱥᱤᱨᱯᱟᱹ ᱠᱚ ᱮᱢᱟᱭ ᱞᱟᱹᱜᱤᱫ᱾ ᱠᱩᱨ, ᱠᱩᱨ, ᱠᱩᱨ᱾ ᱫᱟᱫᱟ, ᱟᱭ ᱧᱮᱞ ᱢᱮ, ᱟᱹᱰᱤ ᱠᱩᱥᱤ ᱵᱩᱡᱷᱟᱹᱜ ᱠᱟᱱᱟ ᱫᱟᱫᱟ᱾ ᱟᱹᱰᱤ ᱨᱟᱹᱥᱠᱟᱹ᱾ ᱥᱟᱹᱨᱤ ᱜᱮ ᱥᱤᱸᱜᱤ ᱢᱟᱹᱭ, ᱛᱤᱦᱤᱧ ᱱᱚᱣᱟ ᱟᱯᱮᱭᱟᱜ ᱡᱟᱱᱟᱢ ᱵᱷᱤᱴᱟᱹ ᱦᱮᱡ ᱠᱟᱛᱮ ᱟᱹᱰᱤ ᱨᱟᱹᱥᱠᱟᱹ, ᱟᱹᱰᱤ ᱜᱚᱨᱚᱵᱤᱧ ᱵᱩᱡᱷᱟᱹᱣᱮᱫᱼᱟ᱾ ᱵᱟᱲᱟᱭᱟᱢ ᱥᱤᱸᱜᱤ ᱢᱟᱹᱭ, ᱛᱤᱦᱤᱧ ᱚᱱᱚᱞᱤᱭᱟᱹ ᱵᱩᱫᱷᱮ ᱥᱚᱨᱮᱱᱟᱜ ᱚᱞ ᱯᱚᱛᱚᱵ, ᱚᱞ ᱠᱟᱹᱦᱱᱤ, ᱚᱞ ᱚᱱᱚᱬᱦᱮ ᱠᱚᱜᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱᱟᱜ ᱚᱱᱟ ᱱᱤᱭᱩ ᱥᱤᱞᱮᱵᱟᱥ ᱨᱮ ᱥᱮᱞᱮᱫ ᱟᱠᱟᱱᱟ᱾ ᱜᱚᱢᱠᱮ᱾ ᱦᱳᱭ ᱥᱤᱸᱜᱤ ᱢᱟᱹᱭ, ᱛᱤᱦᱤᱧ ᱡᱚᱠᱷᱚᱱ ᱱᱩᱱᱟᱹᱜ ᱢᱟᱨᱟᱝ ᱚᱱᱚᱞᱤᱭᱟᱹᱣᱟᱜ ᱡᱟᱱᱟᱢ ᱵᱷᱤᱴᱟᱹ ᱨᱮ ᱛᱤᱸᱜᱩ ᱠᱟᱛᱮ ᱢᱤᱱᱟᱹᱧᱟ, ᱮᱱᱠᱷᱟᱱ ᱩᱱᱤ ᱥᱟᱞᱟᱜ ᱢᱮᱫ ᱢᱮᱫ ᱧᱮᱯᱮᱞ ᱠᱟᱛᱮ ᱜᱤᱧ ᱪᱟᱞᱟᱜᱼᱟ᱾ ᱦᱳᱭ, ᱢᱚᱪᱟ ᱜᱚᱢᱠᱮ᱾ ᱢᱚᱪᱟ ᱨᱚᱯᱚᱲ ᱠᱟᱛᱮ ᱜᱤᱧ ᱪᱟᱞᱟᱜᱼᱟ᱾ ᱦᱳᱭ᱾ ᱫᱩ ᱥᱤᱸᱜᱤ ᱢᱟᱹᱭ ᱫᱩ, ᱩᱥᱟᱹᱨᱟ ᱟᱢᱤᱡ ᱜᱚᱲᱚᱢ ᱦᱟᱲᱟᱢ ᱦᱚᱦᱚᱣᱟᱭ ᱢᱮ ᱫᱩ᱾ ᱦᱳᱭ ᱜᱚᱢᱠᱮ, ᱦᱚᱦᱚᱣᱟᱭ ᱠᱟᱹᱱᱟᱹᱧ᱾ ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱫᱮᱞᱟ ᱦᱤᱡᱩᱜ ᱢᱮ᱾ ᱟᱢ ᱧᱮᱞ ᱞᱟᱹᱜᱤᱫ ᱟᱵᱚ ᱚᱲᱟᱜ ᱛᱤᱱᱟᱹᱜ ᱦᱚᱲ ᱠᱚ ᱦᱮᱡ ᱟᱠᱟᱱᱟ᱾ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱮᱢᱟᱢ ᱞᱟᱹᱜᱤᱫ ᱯᱮᱯᱟᱨ ᱯᱚᱛᱨᱤᱠᱟ ᱠᱚᱨᱮ ᱪᱷᱟᱯᱟ ᱟᱠᱟᱱᱟ᱾ ᱚᱱᱚᱞᱤᱭᱟᱹ ᱜᱚᱲᱚᱢ, ᱮ ᱚᱱᱚᱞᱤᱭᱟᱹ ᱜᱚᱲᱚᱢ, ᱫᱮᱞᱟ ᱦᱤᱡᱩᱜ ᱢᱮ᱾ ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ, ᱮ ᱚᱱᱚᱞᱤᱭᱟᱹ ᱜᱚᱲᱚᱢ, ᱫᱮᱞᱟ ᱦᱤᱡᱩᱜ ᱢᱮ᱾ ᱚᱱᱚᱞᱤᱭᱟᱹ ᱜᱚᱲᱚᱢ, ᱵᱟᱵᱟ! ᱚᱱᱚᱞᱤᱭᱟᱹ ᱜᱚᱲᱚᱢ, ᱚᱱᱚᱞᱤᱭᱟᱹ ᱜᱚᱲᱚᱢ ᱫᱚ ᱡᱟᱭᱡᱩᱜᱽ ᱞᱟᱹᱜᱤᱫ ᱵᱟᱹᱜᱤ ᱥᱟᱹᱜᱤ ᱟᱠᱟᱱᱟ᱾ ᱚᱠᱟᱨᱮ ᱪᱚ ᱚᱱᱚᱞᱤᱭᱟᱹᱣᱟ ᱡᱤᱣᱤ ᱵᱟᱹᱛᱤ ᱛᱟᱭ ᱫᱚ ᱚᱴᱟᱝ ᱵᱟᱲᱟᱭ ᱠᱟᱱ᱾ ᱳ ᱦᱟᱭ ᱨᱮ ᱦᱟᱭ, ᱜᱤᱫᱤ ᱠᱩᱲᱤ ᱞᱮᱠᱟ ᱢᱟᱰᱟᱨᱟ ᱵᱟᱲᱟᱭ ᱠᱟᱱ᱾ ᱮ ᱜᱚᱲᱚᱢ, ᱵᱟᱢ ᱦᱤᱨᱤᱧ ᱢᱮ ᱜᱚᱲᱚᱢ, ᱤᱧ ᱫᱚ ᱵᱟᱢ ᱮᱜᱮᱨᱤᱧᱟ, ᱤᱧ ᱫᱚ ᱵᱟᱢ ᱧᱟᱢᱚᱜᱼᱟ᱾ ᱠᱤᱨᱤᱧ ᱛᱮᱦᱚᱸ ᱵᱟᱝ ᱧᱟᱢᱚᱜᱼᱟ᱾ ᱢᱟᱹᱱᱟᱱ ᱢᱟᱹᱱᱟᱱ ᱚᱱᱟ ᱥᱤᱨᱯᱟᱹ ᱚᱠᱚᱭᱮ ᱟᱛᱟᱝ ᱛᱟᱢᱟ ᱚᱱᱚᱞᱤᱭᱟᱹ ᱟᱢᱟᱜ ᱚᱱᱟ ᱥᱤᱨᱯᱟᱹ? ᱚᱠᱚᱭᱮ ᱟᱛᱟᱝ ᱛᱟᱢᱟ ᱚᱱᱚᱞᱤᱭᱟᱹ ᱟᱢᱟᱜ ᱚᱱᱟ ᱥᱤᱨᱯᱟᱹ? ᱡᱚᱦᱟᱨ᱾ ᱞᱟᱠᱪᱟᱨ ᱟᱨᱡᱟᱣ ᱢᱟᱰᱣᱟ ᱠᱞᱟᱵᱽ ᱯᱟᱦᱴᱟ ᱠᱷᱚᱱ ᱡᱟᱦᱟᱸ ᱢᱤᱫ ᱠᱤᱛᱟᱹ ᱜᱟᱭᱟᱱ ᱞᱮ ᱥᱟᱯᱲᱟᱣ ᱞᱮᱜᱼᱟ, ᱚᱱᱟ ᱫᱚ ᱱᱚᱰᱮ ᱜᱮᱞᱮ ᱢᱩᱪᱟᱹᱫ ᱠᱮᱜᱼᱟ᱾